ᱦᱮᱸ ᱜᱚᱢᱠᱮ, ᱟᱸᱡᱚᱢᱚᱜ ᱠᱟᱱᱟ? ᱦᱚᱸ, ᱟᱸᱡᱚᱢᱚᱜ ᱠᱟᱱᱟ᱾ ᱦᱮᱸ, ᱢᱟ ᱥᱟᱹᱨᱤ ᱫᱚᱢ ᱥᱟᱹᱨᱤ ᱢᱟᱱᱚᱛ ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱟᱨ ᱛᱤᱱ ᱜᱷᱟᱹᱲᱤᱡ ᱜᱟᱹᱰᱤᱢ ᱞᱟᱜᱟ ᱠᱮᱜᱼᱟ? ᱟᱨ ᱱᱮᱜᱼᱮ ᱱᱤᱛᱚᱜ ᱫᱷᱟᱨᱟ ᱜᱤᱧ ᱦᱤᱡᱩᱜ ᱠᱟᱱᱟ, ᱮᱠᱫᱚᱢ ᱦᱟᱱᱛᱮ ᱡᱟᱢ ᱨᱮᱧ ᱡᱷᱟᱹᱞᱤ ᱞᱮᱱᱟ ᱛᱟᱦᱮᱸᱫ᱾ ᱚ᱾ ᱟᱨ ᱱᱚᱛᱮ ᱫᱟᱜ ᱧᱚᱜ ᱠᱮᱫ ᱫᱚᱭ, ᱫᱟᱜ ᱠᱮᱜᱼᱟ ᱥᱮ᱾ ᱚ᱾ ᱫᱟᱜ ᱧᱚᱜ ᱠᱮᱫ ᱠᱷᱟᱱ ᱫᱚ ᱱᱚᱰᱮ ᱤᱭᱟᱹ ᱠᱚ ᱫᱟᱨᱮ ᱠᱚ ᱠᱟᱹᱴᱤᱡ ᱧᱩᱨ ᱧᱩᱨ ᱞᱮᱱᱟ ᱛᱟᱦᱮᱸᱫ᱾ ᱚ, ᱟᱯᱮ ᱥᱮᱫ ᱫᱚ ᱪᱮᱫ ᱦᱚᱭ ᱥᱚᱢᱚᱭ ᱫᱟᱜ ᱠᱮᱫᱟᱭ ᱥᱮ ᱪᱮᱫ? ᱦᱳᱭ, ᱦᱳᱭ, ᱠᱟᱹᱴᱤᱡ ᱦᱚᱭ ᱧᱚᱜ ᱠᱮᱜᱼᱟᱭ ᱠᱟᱹᱴᱤᱡ ᱟᱨ ᱫᱟᱜ ᱧᱚᱜ ᱠᱮᱜᱼᱟᱭ᱾ ᱚ᱾ ᱚᱱᱟᱨᱮ ᱠᱟᱹᱴᱤᱡ ᱤᱭᱟᱹᱭᱮᱱᱟ, ᱡᱷᱟᱢᱮᱞᱟ, ᱦᱟᱱᱛᱮ ᱵᱟᱡᱟᱨ ᱥᱮᱫ ᱤᱧ ᱪᱟᱞᱟᱣ ᱞᱮᱱᱟ ᱛᱟᱦᱮᱸᱫ᱾ ᱚ᱾ ᱯᱩᱨᱟᱹ ᱮᱠᱫᱚᱢ ᱯᱩᱨᱟᱹ ᱡᱟᱢ ᱟᱠᱟᱱᱟ, ᱟᱹᱰᱤ ᱜᱷᱟᱹᱲᱤᱡ ᱠᱟᱱᱟ᱾ ᱟᱨ ᱱᱤᱛᱚᱜ ᱫᱚ ᱫᱟᱜ ᱫᱚᱭ ᱟᱹᱥᱩᱲ ᱠᱟᱫᱟ ᱥᱮ ᱫᱟᱜ ᱮᱫ ᱜᱮᱭᱟᱭ? ᱟᱹᱥᱩᱲ ᱠᱮᱫᱟᱭ ᱮᱱᱟᱝ ᱨᱮ᱾ ᱚ᱾ ᱮᱱᱟᱝ ᱨᱮᱜᱮ ᱟᱹᱥᱩᱲ ᱠᱟᱫᱟᱭ᱾ ᱟᱪᱪᱷᱟ, ᱟᱪᱪᱷᱟ᱾ ᱦᱮᱸ ᱜᱚᱢᱠᱮ, ᱟᱫᱚ ᱤᱧᱟᱹᱜ ᱩᱯᱨᱩᱢ ᱫᱚ ᱟᱹᱣᱨᱤᱢ ᱵᱟᱲᱟᱭᱟ, ᱦᱮᱸ᱾ ᱦᱳᱭ᱾ ᱟᱨ ᱟᱢᱟᱜ ᱦᱚᱸ ᱚᱱᱟ ᱤᱭᱩᱴᱩᱵᱽ ᱠᱚᱨᱮ ᱠᱚ ᱧᱮᱞ ᱵᱟᱲᱟ ᱠᱟᱛᱮᱫ ᱜᱮ ᱤᱭᱟᱹ ᱠᱚᱫᱚᱧ ᱡᱚᱜᱟᱲ ᱟᱠᱟᱫ ᱛᱮ ᱟᱫᱚᱧ ᱢᱮᱱᱫᱟ ᱦᱟᱯᱮ ᱛᱟᱦᱚᱞᱮ ᱠᱷᱚᱵᱚᱨᱟ ᱠᱷᱚᱵᱚᱨ ᱠᱚᱧ ᱦᱟᱛᱟᱣᱟ, ᱤᱧᱟᱹᱜ ᱩᱯᱨᱩᱢ ᱦᱚᱸᱧ ᱮᱢᱟ, ᱦᱮᱸ᱾ ᱦᱳᱭ᱾ ᱦᱮᱸ, ᱟᱫᱚ ᱤᱧᱟᱹᱜ ᱩᱯᱨᱩᱢ ᱫᱚ ᱦᱟᱸᱜ ᱦᱩᱭᱩᱜ ᱠᱟᱱᱟ ᱴᱤᱠᱟᱹᱨᱟᱢ ᱦᱮᱢᱵᱨᱚᱢ, ᱦᱮᱸ ᱥᱮ? ᱟᱪᱪᱷᱟ, ᱟᱪᱪᱷᱟ᱾ ᱦᱮᱸ, ᱤᱧ ᱫᱚ ᱦᱟᱸᱜ ᱚᱱᱟ ᱥᱟᱹᱨᱤ ᱫᱷᱚᱨᱚᱢ ᱥᱟᱹᱨᱤ ᱠᱷᱚᱵᱚᱨ, ᱥᱟᱱᱛᱟᱲ ᱥᱚᱢᱟᱡᱽ ᱟᱨ ᱥᱟᱹᱨᱤ ᱫᱷᱚᱨᱚᱢ, ᱢᱟᱱᱮ ᱜᱚᱵᱮᱥᱚᱠ, ᱵᱤᱥᱥᱚ ᱥᱟᱹᱨᱤ ᱫᱷᱚᱨᱚᱢ ᱯᱨᱚᱪᱟᱨᱚᱠ, ᱤᱧ ᱫᱚ ᱦᱟᱸᱜ ᱴᱤᱠᱟᱹᱨᱟᱢ ᱦᱮᱢᱵᱨᱚᱢ ᱧᱩᱛᱩᱢ ᱛᱤᱧ ᱫᱚ᱾ ᱦᱮᱸ, ᱟᱨ ᱤᱭᱩᱴᱩᱵᱽ ᱪᱮᱱᱮᱞ ᱫᱚ ᱢᱮᱱᱟᱜ ᱛᱤᱧᱟᱹ ᱥᱟᱹᱨᱤ ᱫᱷᱚᱨᱚᱢ ᱥᱟᱹᱨᱤ ᱠᱷᱚᱵᱚᱨ᱾ ᱦᱮᱸ, ᱮᱠᱷᱚᱱ ᱱᱚᱣᱟᱧ ᱪᱟᱞᱟᱣᱟ ᱟᱨ ᱪᱮᱫ, ᱵᱩᱡᱽ ᱫᱟᱢ? ᱦᱮᱸ, ᱟᱫᱚ ᱟᱢᱟᱜ ᱡᱟᱦᱟᱸ ᱚᱱᱮ ᱚᱱᱟ ᱤᱭᱟᱹ ᱠᱚᱨᱮᱧ ᱧᱮᱞ ᱠᱮᱫᱟ, ᱪᱮᱫ ᱢᱟᱱᱰᱤ ᱵᱟᱭᱟᱨ ᱢᱤᱫᱴᱟᱝ, ᱦᱮᱸ᱾ ᱟᱪᱪᱷᱟ, ᱟᱪᱪᱷᱟ, ᱢᱟᱱᱰᱤ ᱵᱟᱭᱟᱨ, ᱦᱚᱸ᱾ ᱦᱮᱸ, ᱟᱨ ᱢᱤᱫᱴᱟᱝ SNB live. ᱟᱪᱪᱷᱟ, ᱟᱪᱪᱷᱟ, SNB, ᱦᱮᱸ᱾ ᱦᱮᱸ, ᱩᱱᱤ ᱦᱚᱸ ᱵᱮᱝᱜᱚᱞ ᱥᱮᱫ ᱠᱟᱱ ᱜᱮᱫᱚᱭ᱾ ᱦᱮᱸ, ᱦᱮᱸ, ᱦᱮᱸ᱾ ᱩᱱᱤ SNB ᱦᱚᱸ ᱛᱚ ᱵᱮᱝᱜᱚᱞ ᱨᱤᱱᱤᱡ ᱠᱟᱱ ᱜᱮᱭᱟᱭ᱾ ᱦᱮᱸ, ᱩᱱᱤ ᱦᱚᱸ ᱵᱮᱝᱜᱚᱞ ᱨᱤᱱᱤᱡ ᱠᱟᱱ ᱜᱮᱭᱟ᱾ ᱟᱨ ᱢᱟᱱᱰᱤ ᱵᱟᱭᱟᱨ ᱫᱚ ᱚᱠᱟ ᱨᱮᱱ ᱠᱟᱱᱟᱭ, ᱤᱧ ᱫᱚ ᱦᱟᱸᱜ ᱵᱟᱹᱧ ᱵᱟᱲᱟᱭᱟ᱾ ᱩᱱᱤ ᱫᱚ ᱰᱩᱢᱠᱟ ᱥᱮᱫᱤᱡ ᱠᱟᱱᱟᱭ, ᱰᱩᱢᱠᱟ᱾ ᱰᱩᱢᱠᱟ ᱥᱮᱱᱤᱡ? ᱦᱳᱭ᱾ ᱦᱮᱸ᱾ ᱟᱫᱚ ᱡᱟᱠ, ᱱᱤᱛᱚᱜ ᱫᱚ ᱦᱟᱸᱜ ᱢᱮᱫ ᱛᱮᱢᱟ ᱵᱟᱵᱚᱱ ᱧᱮᱞ ᱧᱮᱯᱮᱞ ᱫᱟᱲᱮᱜ ᱠᱟᱱᱟ, ᱱᱚᱜᱼᱚ ᱱᱟ ᱤᱭᱩᱴᱤᱭᱩᱵᱽ, ᱯᱷᱮᱥᱵᱩᱠ, ᱱᱚᱜᱼᱚ ᱱᱟ ᱠᱚᱛᱮ ᱜᱮ ᱫᱤᱥᱚᱢ ᱨᱮᱱᱟᱜ ᱥᱟᱹᱨᱤ ᱮᱲᱮ ᱠᱷᱚᱵᱚᱨᱟ ᱠᱷᱚᱵᱚᱨ ᱠᱚᱵᱚᱱ ᱵᱟᱰᱟᱭ ᱡᱚᱝᱚᱜ ᱠᱟᱱᱟ᱾ ᱦᱮᱸ᱾ ᱦᱳᱭ᱾ ᱦᱮᱸ, ᱟᱫᱚ ᱜᱚᱢᱠᱮ, ᱱᱤᱛᱚᱜ ᱯᱷᱟᱸᱠᱟ ᱢᱮᱱᱟᱢᱟ ᱠᱤᱪᱷᱩ? ᱟᱢ ᱠᱤᱪᱷᱩ ᱤᱱᱴᱟᱨᱵᱷᱤᱭᱩᱧ ᱦᱟᱛᱟᱣ ᱫᱟᱲᱮᱭᱟᱛᱟᱢᱟ? ᱚ, ᱟᱫᱚ ᱱᱟᱦᱟᱜ ᱤᱱᱴᱟᱨᱵᱷᱤᱭᱩ ᱢᱟᱵᱤᱱ ᱦᱟᱛᱟᱣ ᱜᱮᱭᱟ, ᱟᱫᱚ ᱪᱮᱫ ᱠᱚᱨᱮᱱᱟᱜ ᱱᱟᱦᱟᱜ ᱵᱤᱱ ᱦᱟᱛᱟᱣᱮᱫᱼᱟ ᱵᱤᱱ ᱦᱟᱸᱜ? ᱳᱭ ᱟᱵᱮᱱᱟᱜ ᱤᱫᱤ ᱠᱟᱛᱮ ᱡᱟᱦᱟᱸ ᱠᱚᱞᱤᱧ ᱧᱮᱞ ᱮᱫᱟ, ᱚᱱᱟ ᱠᱚᱜᱮ ᱠᱩᱞᱤ, ᱤᱱᱴᱟᱨᱵᱷᱤᱭᱩ ᱢᱟᱱᱮ ᱠᱩᱠᱞᱤ᱾ ᱦᱮᱸ ᱥᱮ? ᱚ ᱦᱚᱸ᱾ ᱦᱮᱸ, ᱟᱫᱚ ᱡᱩᱫᱤ ᱯᱷᱟᱸᱠᱟ ᱢᱮᱱᱟᱜ ᱵᱮᱱ ᱠᱷᱟᱱ ᱟᱨ ᱠᱟᱹᱴᱤᱡ ᱡᱩᱫᱤ ᱥᱚᱢᱚᱭ ᱵᱮᱱ ᱮᱢ ᱠᱮᱭᱟ, ᱡᱟᱠ ᱡᱮᱴᱩᱠᱩ ᱵᱮᱱ ᱫᱟᱲᱮᱭᱟᱜ ᱠᱮᱭᱟ᱾ ᱦᱮᱸ᱾ ᱢᱟᱱᱮ ᱦᱚᱭᱛᱚ ᱤᱧ ᱦᱚᱸ ᱦᱚᱭᱛᱚ ᱢᱚᱱᱮ ᱠᱟᱜ ᱢᱮ, ᱤᱧ ᱡᱩᱫᱤ ᱤᱧ ᱟᱨ ᱟᱢ ᱢᱟᱱᱮ ᱛᱩᱞᱩᱡ ᱡᱩᱫᱤ ᱡᱟᱦᱟᱱᱟᱜ ᱵᱟᱫ ᱵᱤᱛᱚᱱᱰᱟ ᱦᱩᱭ ᱠᱚᱜᱼᱟ, ᱛᱟᱦᱞᱮ ᱤᱧ ᱦᱚᱸ ᱤᱧ ᱵᱟᱧᱪᱟᱜ ᱞᱮᱠᱟ ᱫᱚᱢᱮ ᱟᱢᱤᱧ ᱚᱯᱚᱯᱨᱚᱪᱟᱨ ᱢᱮᱭᱟ, ᱟᱢ ᱦᱚᱸ ᱟᱢ ᱵᱟᱧᱪᱟᱜ ᱞᱟᱹᱜᱤᱫ ᱤᱧ ᱫᱚᱢᱮᱢ ᱚᱯᱚᱯᱨᱚᱪᱟᱨ ᱢᱮᱭᱟ᱾ ᱚᱱᱠᱟ ᱜᱮᱛᱚ ᱛᱮᱦᱮᱧ ᱥᱚᱢᱟᱡᱽ ᱵᱮᱵᱚᱥᱛᱷᱟ ᱨᱮᱱᱟᱜ ᱠᱳᱱᱳ ᱮᱠᱴᱟ ᱴᱷᱮᱥ ᱵᱟᱡᱟᱲ ᱦᱩᱭ ᱞᱮᱱᱠᱷᱟᱱ ᱦᱩᱭᱩᱜ ᱠᱟᱱᱟ, ᱦᱮᱸ ᱵᱟᱝ ᱥᱮ? ᱦᱮᱸ᱾ ᱟᱫᱚ ᱚᱱᱟ ᱠᱚᱜᱮᱧ ᱢᱮᱱᱮᱫ ᱛᱟᱦᱮᱱᱟ᱾ ᱟᱫᱚ ᱪᱮᱫ ᱠᱚ ᱱᱟᱦᱟᱜ ᱵᱤᱱ ᱟᱸᱡᱚᱢ ᱟᱠᱟᱜᱼᱟ? ᱚᱱᱮ, ᱟᱵᱮᱱ ᱫᱚ ᱦᱟᱸᱜ ᱟᱹᱛᱩ ᱫᱚ ᱡᱚᱱᱰᱨᱟ ᱜᱚᱰᱟ? ᱦᱳᱭ᱾ ᱦᱮᱸ, ᱟᱨ ᱟᱵᱮᱱ ᱨᱮᱱ ᱚᱲᱟᱜ ᱜᱚᱝᱠᱮ ᱮᱨᱟ ᱡᱟᱦᱟᱸᱭ ᱵᱮᱱ ᱵᱟᱯᱞᱟ ᱞᱮᱫᱮᱭᱟ, ᱩᱱᱤ ᱫᱚ ᱪᱮᱫ ᱰᱟᱹᱰᱤᱰᱤ ᱥᱮ ᱪᱮᱫ? ᱰᱟᱹᱰᱤ, ᱦᱳᱭ, ᱰᱟᱹᱰᱤ, ᱰᱟᱹᱰᱤ, ᱰᱟᱹᱰᱤ᱾ ᱦᱮᱸ᱾ ᱟᱫᱚ ᱚᱱᱟ ᱠᱚ ᱤᱫᱤ ᱠᱟᱛᱮ ᱜᱮ, ᱩᱱᱤ ᱡᱟᱦᱟᱸᱭ ᱟᱵᱮᱱ ᱨᱮᱱ ᱚᱲᱟᱜ ᱮᱨᱟ, ᱩᱱᱤᱭᱟᱜ ᱦᱚᱸ ᱚᱱᱟ ᱞᱤᱧ ᱧᱮᱞ ᱮᱫᱟ᱾ ᱦᱮᱸ, ᱟᱨ ᱟᱵᱮᱱᱟᱜ ᱦᱚᱸ ᱠᱤᱪᱷᱩ ᱞᱤᱧ ᱧᱮᱞ ᱵᱟᱲᱟ ᱠᱮᱫᱟ᱾ ᱟᱫᱚ ᱚᱱᱟᱜᱮ, ᱮᱠᱷᱚᱱ ᱡᱮᱦᱮᱛᱩ ᱟᱵᱮᱱ ᱫᱚ ᱜᱟᱨᱡᱮᱱ ᱠᱟᱱᱟ ᱵᱮᱱ ᱛᱚ, ᱩᱱᱤ ᱚᱲᱟᱜ ᱮᱨᱟ ᱨᱮᱱ ᱫᱚ, ᱦᱮᱸ ᱥᱮ? ᱦᱮᱸ, ᱟᱫᱚ ᱮᱠᱷᱚᱱ ᱩᱱᱤ ᱦᱚᱸ ᱟᱡ ᱵᱟᱧᱪᱟᱜ ᱞᱮᱠᱟ ᱫᱚ ᱦᱟᱸᱜ ᱫᱚᱢᱮ ᱜᱮ ᱦᱚᱭᱛᱚ ᱥᱟᱡᱟᱣ ᱠᱟᱛᱮ ᱞᱟᱹᱭ ᱫᱟᱲᱮᱭᱟᱜᱼᱟ, ᱦᱮᱸ ᱥᱮ? ᱦᱳᱭ, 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 ᱦᱳᱭ᱾ ᱦᱮᱸ᱾ ᱛᱟᱦᱞᱮ ᱟᱵᱮᱱ ᱛᱚ ᱡᱮᱦᱮᱛᱩ ᱜᱟᱨᱡᱮᱱ ᱠᱟᱱᱟ ᱵᱮᱱ, ᱟᱨ ᱟᱹᱞᱤᱧ ᱦᱚᱸ ᱡᱩᱫᱤ ᱩᱱᱤᱭᱟᱜ ᱠᱟᱛᱷᱟ ᱛᱮᱜᱮ ᱫᱚᱢᱮ ᱟᱝᱠᱷᱟ ᱯᱟᱝᱠᱷᱟ ᱜᱮᱞᱤᱧ ᱟᱲᱟᱜ ᱠᱟᱛᱟ ᱵᱮᱱ ᱠᱟᱱᱟ, ᱥᱮ ᱟᱲᱟᱜ ᱠᱟᱜᱼᱟ ᱞᱤᱧ, ᱚᱱᱟ ᱦᱚᱸᱛᱚ ᱫᱚᱢᱮ ᱴᱷᱤᱠ ᱫᱚ ᱵᱟᱭ ᱦᱩᱭᱩᱜᱼᱟ, ᱦᱮᱸ ᱥᱮ? ᱵᱟᱭ ᱦᱩᱭᱩᱜᱼᱟ᱾ ᱢᱤᱫ ᱯᱟᱥᱴᱟ ᱟᱹᱞᱤᱧ ᱡᱮᱠᱷᱚᱱ ᱛᱮᱦᱮᱧ ᱟᱹᱞᱤᱧ ᱨᱟᱜ ᱨᱟᱜ ᱠᱟᱛᱮ ᱞᱤᱧ ᱢᱮᱱᱟ, ᱮᱱᱠᱷᱟᱱ ᱥᱟᱹᱨᱤ, ᱮᱱᱠᱷᱟᱱ ᱟᱯᱮ ᱫᱚ ᱮᱱᱠᱷᱟᱱ ᱫᱚᱯᱮ ᱯᱟᱹᱛᱭᱟᱹᱜ ᱜᱮᱭᱟ, ᱮᱱᱠᱷᱟᱱ ᱨᱟᱜᱮᱫ ᱫᱚᱧ᱾ ᱦᱮᱸ, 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 ᱦᱮᱸ᱾ ᱟᱨᱮ, ᱮᱲᱮ ᱠᱟᱱᱟ ᱪᱮ ᱥᱟᱹᱨᱤ ᱠᱟᱱᱟ, ᱚᱱᱟ ᱫᱚ ᱠᱟᱹᱴᱤᱡ ᱤᱭᱟᱹ ᱠᱩᱞᱤ ᱵᱩᱡᱷᱟᱹᱣ ᱠᱚᱯᱮ᱾ ᱡᱟᱦᱟᱸᱭ ᱜᱮ ᱡᱩᱫᱤ ᱮᱲᱮ ᱨᱟᱜ ᱨᱟᱜ ᱠᱟᱛᱮ ᱨᱚᱲᱟᱭ, ᱡᱮ ᱚᱱᱟ ᱫᱚ ᱪᱮᱫ, ᱚᱱᱟ ᱫᱚ ᱪᱮᱫ ᱥᱟᱹᱨᱤ ᱠᱟᱛᱷᱟ ᱠᱟᱱᱟ ᱡᱮᱛᱮ? ᱦᱮᱸ, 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 ᱦᱮᱸ᱾ ᱦᱮᱸ? ᱦᱮᱸ᱾ ᱦᱟᱸᱰᱮ ᱱᱚᱝᱠᱟ ᱠᱤᱫᱤᱧᱟ ᱠᱚ, ᱱᱚᱰᱮ ᱱᱚᱝᱠᱟ ᱠᱤᱫᱤᱧᱟ ᱠᱚ, ᱮᱱᱠᱷᱟᱱ ᱫᱚ ᱟᱢ ᱫᱚ ᱛᱷᱟᱱᱟ ᱫᱚ ᱵᱟᱢ ᱪᱟᱞᱟᱜ ᱠᱟᱱᱟ, ᱵᱷᱤᱰᱤᱭᱳ ᱜᱮᱢ ᱵᱮᱱᱟᱣᱮᱫᱼᱟ᱾ ᱦᱮᱸ, ᱦᱮᱸ, ᱦᱮᱸ᱾ ᱦᱮᱸ, ᱚᱸᱰᱮ ᱫᱚ ᱮᱱᱠᱷᱟᱱ ᱫᱚ ᱵᱷᱤᱰᱤᱭᱳ ᱵᱮᱱᱟᱣ ᱫᱚ ᱟᱢᱟᱜ ᱥᱚᱞᱩᱥᱚᱱ ᱧᱟᱢᱚᱜᱼᱟ, ᱪᱮ ᱛᱷᱟᱱᱟ ᱪᱟᱞᱟᱣ ᱞᱮᱱᱠᱷᱟᱱ ᱜᱮ ᱥᱚᱞᱩᱥᱚᱱ ᱧᱟᱢᱚᱜᱼᱟ? ᱦᱮᱸ, ᱦᱮᱸ, ᱦᱮᱸ᱾ ᱚᱠᱚᱭ ᱢᱮᱱᱟ ᱠᱤᱰᱱᱮᱯ ᱠᱤᱫᱤᱧᱟ, ᱚᱠᱚᱭ ᱢᱮᱱᱟ ᱪᱷᱮᱲᱟᱣ ᱠᱤᱫᱤᱧᱟ᱾ ᱟᱨᱮ, ᱮᱱᱠᱷᱟᱱ ᱵᱷᱤᱰᱤᱭᱳ ᱵᱮᱱᱟᱣ ᱠᱟᱛᱮ ᱫᱚ ᱟᱢᱟᱜ ᱫᱚ ᱮᱱᱠᱷᱟᱱ ᱫᱚ ᱪᱮᱫ ᱚᱱᱟ ᱫᱚ, ᱚᱱᱟ ᱤᱭᱟᱹ ᱛᱟᱢ ᱫᱚ ᱵᱟᱭ ᱚᱰᱚᱠᱚᱜ ᱫᱚ, ᱨᱮᱡᱟᱞᱴ ᱫᱚ ᱵᱟᱭ ᱚᱰᱚᱠᱚᱜᱼᱟ᱾ ᱵᱟ, ᱵᱟ, ᱵᱟ᱾ ᱟᱨ ᱛᱚᱵᱮ ᱵᱷᱤᱰᱤᱭᱳ ᱛᱟᱞᱟ ᱛᱮᱢᱟ ᱵᱟᱵᱮᱱ ᱫᱚᱦᱚ ᱫᱚᱯᱚᱦᱚ ᱠᱟᱱᱟ ᱥᱮ᱾ ᱛᱚᱵᱮ ᱮᱱᱠᱷᱟᱱ? ᱦᱮᱸ᱾ ᱟᱫᱚ ᱱᱤᱛᱚᱜ ᱫᱚ ᱢᱟᱹᱡᱷᱤ ᱠᱚ ᱯᱷᱳᱱ ᱟᱠᱚ ᱠᱟᱱᱟ, ᱟᱫᱚ ᱢᱮᱱᱟ ᱤᱭᱩᱴᱩᱵᱽ ᱢᱟᱫᱽᱫᱷᱚᱢ ᱛᱮᱜᱮ ᱤᱧ ᱫᱚ ᱮᱱᱟ ᱞᱟᱹᱜᱤᱫ ᱤᱭᱩᱴᱩᱵᱽ ᱨᱮᱧ ᱦᱮᱡ ᱮᱱᱟ᱾ ᱟᱨᱮ ᱤᱭᱩᱴᱩᱵᱽ ᱨᱮᱢ ᱦᱮᱡ ᱮᱱᱟ, ᱮᱱᱠᱷᱟᱱ ᱤᱭᱩᱴᱩᱵᱽ ᱨᱮᱜᱮ ᱟᱢ ᱫᱚ ᱥᱟᱢᱤᱭᱟᱹᱭ ᱢᱮ, ᱯᱷᱟᱭᱥᱞᱟᱭ ᱢᱮ᱾ ᱦᱮᱸ, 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 ᱦᱮᱸ᱾ ᱢᱟᱹᱡᱷᱤ ᱢᱚᱬᱮ ᱦᱚᱲ ᱪᱮᱫᱟᱜ ᱵᱟᱢ ᱞᱟᱹᱭᱟᱫ ᱠᱚᱣᱟ ᱢᱟᱲᱟᱝ ᱫᱚ? ᱦᱮᱸ, ᱞᱟᱹᱭ ᱟᱠᱟᱫ ᱠᱚᱣᱟᱹᱧ, ᱪᱤᱠᱟ ᱟᱠᱟᱫ ᱠᱚᱣᱟᱹᱧ᱾ ᱟᱨᱮ ᱦᱤᱡᱩᱜ ᱟᱢ ᱛᱚᱵᱮ ᱛᱚ ᱱᱚᱰᱮ, ᱟᱢ ᱠᱚ ᱦᱚᱦᱚᱣᱟᱢ ᱠᱟᱱᱟ ᱠᱚ ᱱᱚᱰᱮ᱾ ᱦᱮᱸ, ᱦᱮᱸ, ᱦᱮᱸ᱾ ᱟᱢ ᱫᱚ ᱦᱮᱡ ᱜᱚᱫᱚᱜ ᱟᱢ, ᱯᱷᱤᱨᱮᱢ ᱪᱟᱞᱟᱣ ᱜᱚᱫᱚᱜᱼᱟ, ᱚᱱᱠᱟ ᱢᱮᱱᱠᱷᱟᱱ ᱫᱚ ᱵᱟᱭ ᱜᱟᱱᱚᱜᱼᱟ ᱥᱮ᱾ ᱦᱮᱸ, ᱟᱫᱚ ᱚᱱᱟ ᱦᱚᱸ ᱡᱟᱦᱟᱸ ᱧᱮᱞᱚᱜ ᱠᱟᱱᱟ, ᱢᱮᱱᱛᱮ 11 ᱫᱤᱱ ᱞᱟᱦᱟᱨᱮ ᱪᱮᱞᱮᱫ ᱮ ᱦᱮᱡ ᱞᱮᱱᱟ, ᱚᱸᱰᱮ ᱫᱩᱲᱩᱵ ᱞᱟᱹᱜᱤᱫ ᱵᱟᱠᱚ ᱫᱩᱲᱩᱵ ᱞᱮᱱᱟ, ᱛᱟᱨᱯᱚᱨᱮ ᱢᱮᱱ ᱟᱠᱚ ᱟᱠᱚ ᱛᱮᱠᱚ ᱫᱩᱲᱩᱵ ᱮᱱᱟ, ᱤᱧ ᱫᱚ ᱵᱟᱠᱚ ᱵᱟᱲᱟᱭ ᱦᱚᱪᱚ ᱞᱤᱫᱤᱧᱟ᱾ ᱠᱷᱟᱹᱞᱤ ᱫᱚ ᱟᱠᱚ ᱟᱠᱚ ᱛᱮᱠᱚ, ᱱᱩᱭ ᱫᱚ ᱦᱤᱡᱩᱜᱼᱟ, ᱟᱹᱭᱩᱵ ᱮ ᱦᱤᱡᱩᱜᱼᱟ, ᱟᱵᱚᱣᱟᱜ ᱥᱟᱞ ᱨᱮ ᱚᱱᱠᱟ, ᱚᱱᱠᱟ ᱫᱚ ᱚᱱᱟ ᱛᱷᱚᱲᱤ ᱜᱟᱱᱚᱜᱼᱟ ᱚᱱᱠᱟ ᱫᱚ᱾ ᱦᱮᱸ? ᱦᱮᱸ᱾ ᱟᱹᱭᱩᱵ ᱮ ᱦᱤᱡᱩᱜᱼᱟ, ᱟᱹᱭᱩᱵ ᱮ ᱦᱤᱡᱩᱜᱼᱟ, ᱟᱨᱮ ᱜᱟᱞᱢᱟᱨᱟᱣ ᱠᱚᱣᱟ ᱡᱮ ᱫᱩᱯᱲᱩᱵ ᱫᱚᱦᱚᱭ ᱯᱮ᱾ ᱮᱱᱠᱷᱟᱱ ᱟᱞᱮ ᱢᱟ ᱫᱩᱯᱲᱩᱵ ᱢᱟᱞᱮ ᱫᱚᱦᱚᱭ ᱜᱮᱭᱟ ᱦᱩᱱᱟᱹᱝ᱾ ᱟᱫᱚ ᱩᱱᱤ ᱫᱚ ᱟᱨᱚ ᱢᱮᱱᱟᱭ ᱡᱮ ᱩᱱᱟᱹᱜ ᱫᱤᱱ ᱫᱚ ᱵᱟᱹᱧ ᱛᱟᱦᱮᱸ ᱫᱟᱲᱮᱭᱟᱜᱼᱟ, ᱢᱮᱱᱟᱭ ᱤᱧ ᱫᱚ ᱠᱟᱹᱢᱤ ᱱᱟᱞᱦᱟ ᱦᱚᱲ ᱠᱟᱹᱱᱟᱹᱧ, ᱢᱮᱱᱟᱭ᱾ ᱱᱟᱞᱦᱟ ᱦᱚᱲ ᱠᱟᱹᱱᱟᱹᱧ, ᱪᱷᱩᱴᱤᱧ ᱦᱟᱛᱟᱣ ᱠᱟᱜᱼᱟ᱾ ᱪᱷᱩᱴᱤᱧ ᱦᱟᱛᱟᱣ ᱠᱟᱜᱼᱟ᱾ ᱦᱮᱸ, ᱱᱟᱞᱦᱟ ᱩᱫᱽᱫᱚᱢ ᱢᱟ ᱟᱵᱮᱱ ᱴᱷᱮᱱ ᱜᱮᱛᱚ ᱱᱟᱞᱦᱟ ᱩᱫᱽᱫᱚᱢ ᱨᱮᱱᱟᱜ ᱛᱚ, ᱢᱟᱱᱮ ᱡᱟᱝ ᱦᱚᱸ ᱡᱟᱝ ᱦᱚᱸ ᱛᱚᱨᱚᱡ ᱦᱚᱸ ᱛᱚᱨᱚᱡ ᱥᱟᱹᱠᱷᱤ ᱥᱚᱵᱷᱟ ᱠᱟᱛᱮᱫ ᱢᱟᱹᱡᱷᱤ ᱯᱟᱨᱜᱟᱱᱟ, ᱢᱟᱹᱡᱷᱤ ᱢᱟᱯᱟᱡᱷᱤ ᱠᱚᱣᱟᱜ ᱥᱟᱹᱠᱷᱤ ᱥᱚᱵᱷᱟ ᱠᱟᱛᱮᱫ ᱵᱮᱱ ᱫᱚᱦᱚ ᱟᱠᱟᱫᱮᱭᱟ᱾ ᱟᱫᱚ ᱚᱱᱟ ᱥᱩᱫᱷᱨᱟᱹᱣ ᱞᱮᱠᱷᱟᱡ ᱜᱮᱛᱚ ᱟᱵᱮᱱᱟᱜ ᱱᱟᱞᱦᱟ ᱩᱫᱽᱫᱚᱢ ᱨᱮᱱᱟᱜ ᱛᱚ ᱥᱚᱢᱚᱥᱥᱟ ᱫᱚ ᱥᱚᱢᱟᱫᱷᱟᱱᱚᱜᱼᱟ᱾ ᱦᱮᱸ? ᱟᱫᱚ ᱩᱱᱤ ᱫᱚ ᱥᱩᱫᱷᱨᱟᱹᱣ ᱫᱚ ᱪᱮᱫ, ᱡᱟᱦᱟᱸᱭ ᱥᱮᱱ ᱟᱢ ᱟᱺᱜᱤᱨ ᱪᱟᱞᱟᱜ ᱟᱢ, ᱮᱱᱠᱷᱟᱱ ᱟᱢ ᱢᱟᱞᱮ ᱟᱹᱜᱩ ᱨᱩᱣᱟᱹᱲᱮᱫ ᱢᱮᱭᱟ ᱞᱮ, ᱮᱱᱠᱷᱟᱱ ᱟᱢ ᱵᱟᱢ ᱦᱤᱡᱩᱜ ᱠᱷᱟᱱ ᱫᱚ, ᱮᱱᱠᱷᱟᱱ ᱫᱚ ᱪᱮᱫ ᱯᱷᱟᱭᱥᱟᱞᱟ ᱦᱤᱡᱩᱜᱼᱟ? ᱦᱮᱸ, ᱦᱮᱸ᱾ ᱦᱚᱸ, ᱦᱮᱸ, ᱟᱫᱚ ᱚᱱᱮ ᱚᱱᱟ ᱜᱮ ᱜᱚᱢᱠᱮ, ᱢᱟᱱᱮ ᱪᱮᱫ ᱞᱮᱠᱟ ᱚᱱᱟ ᱫᱚ ᱟᱵᱮᱱ ᱡᱮ ᱥᱟᱢᱤ ᱥᱛᱨᱤ ᱪᱮᱫ ᱠᱚ ᱠᱷᱟᱹᱛᱤᱨ ᱛᱮ ᱱᱩᱱᱟᱹᱜ ᱵᱮᱱ ᱛᱚᱯᱷᱟᱛ ᱟᱠᱟᱱᱟ, ᱚᱱᱟ ᱠᱟᱹᱴᱤᱡ ᱟᱵᱮᱱᱟᱜ ᱥᱟᱹᱨᱤ ᱫᱷᱚᱨᱚᱢ ᱟᱨᱮ, ᱱᱩᱭ ᱫᱚ ᱟᱹᱞᱤᱧ ᱡᱟᱦᱟᱸ, ᱩᱱᱤ ᱫᱚ ᱠᱚᱲᱟᱴᱟᱜ ᱫᱚ, ᱱᱩᱭ ᱫᱚ ᱟᱹᱞᱤᱧ ᱴᱷᱮᱱᱮ ᱚᱲᱟᱜ ᱨᱮᱜᱮ ᱛᱟᱦᱮᱸ ᱠᱟᱱᱟᱭ ᱛᱟᱦᱮᱸᱫ᱾ ᱟᱪᱪᱷᱟ, ᱟᱪᱪᱷᱟ᱾ ᱟᱹᱞᱤᱧ ᱚᱲᱟᱜ ᱨᱮᱜᱮ ᱛᱟᱦᱮᱸ ᱠᱟᱱᱟᱭ, ᱟᱫᱚ ᱟᱹᱞᱤᱧ ᱢᱟ ᱠᱟᱹᱢᱤ ᱞᱤᱧ ᱪᱟᱞᱟᱜᱼᱟ, ᱟᱨ ᱪᱤᱠᱟ ᱵᱤᱱ ᱴᱷᱤᱠᱟᱹᱭᱮᱭᱟ ᱚᱠᱚᱭ ᱱᱟᱦᱟᱜ, ᱚᱠᱚᱭ ᱥᱟᱞᱟᱜ ᱪᱮᱫ ᱪᱤᱠᱟᱹᱜ ᱠᱟᱱᱟ, ᱞᱚᱴᱚᱨ ᱯᱚᱴᱚᱨ ᱠᱟᱱᱟ, ᱪᱤᱠᱟ ᱵᱤᱱ ᱴᱷᱤᱠᱟᱹᱭᱮᱭᱟ? ᱦᱮᱸ, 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 ᱦᱮᱸ᱾ ᱱᱩᱭ ᱢᱟ ᱵᱟᱵᱮᱱ ᱴᱷᱤᱠᱟᱹᱭᱮᱭᱟ, ᱪᱤᱠᱟᱹᱭᱮᱭᱟ, ᱱᱩᱠᱤᱱ ᱫᱚ ᱮᱠᱫᱚᱢ ᱞᱚᱴᱚᱨ ᱯᱚᱴᱚᱨ ᱛᱟᱹᱠᱤᱱ ᱛᱟᱦᱮᱸ ᱠᱟᱱᱟ, ᱟᱹᱰᱤ ᱫᱤᱱ ᱛᱟᱦᱮᱸ ᱠᱟᱱᱟ᱾ ᱚ᱾ ᱮᱱᱠᱷᱟᱱ ᱠᱤᱪᱷᱩ ᱯᱩᱭᱥᱟᱹ ᱠᱚᱠᱤᱱ ᱤᱫᱤ ᱠᱮᱜᱼᱟ ᱠᱤᱱ, ᱟᱨᱦᱚᱸ ᱱᱩᱠᱤᱱ ᱫᱚ, ᱩᱱᱤ ᱠᱚᱲᱟᱴᱟᱜ ᱫᱚ ᱮᱠᱫᱚᱢ ᱪᱟᱹᱠᱩ ᱢᱟᱨ ᱞᱟᱫᱤᱧᱟᱭ ᱛᱟᱦᱮᱸᱫ᱾ ᱚ, ᱪᱟᱹᱠᱩ ᱞᱮᱫ ᱵᱮᱱᱟᱭ? ᱦᱩᱸ, ᱪᱟᱹᱠᱩ ᱞᱮᱫ ᱞᱤᱧᱟᱭ ᱛᱟᱦᱮᱸᱫ, ᱵᱟᱧᱪᱟᱣ ᱮᱱᱟᱞᱤᱧ ᱟᱹᱰᱤ ᱠᱚᱥᱴᱚ ᱛᱮ, ᱜᱤᱫᱽᱨᱟᱹ ᱚᱰᱚᱠ ᱮᱱᱟᱭ ᱢᱮᱱᱛᱮ᱾ ᱚ, ᱢᱟᱱᱮ ᱟᱪᱪᱷᱟ ᱵᱮᱱ ᱡᱷᱟᱜ ᱞᱮᱱᱟ ᱥᱮ ᱪᱮᱫ? ᱟᱨᱮ, ᱪᱮᱫ ᱨᱮ? ᱠᱷᱚᱛᱚᱢ ᱩᱛᱟᱹᱨ ᱞᱤᱧᱟ ᱛᱟᱦᱮᱸᱫ, ᱵᱟᱧᱪᱟᱣ ᱮᱱᱟᱞᱤᱧ ᱟᱹᱞᱤᱧ᱾ ᱜᱤᱫᱽᱨᱟᱹ ᱚᱰᱚᱠ ᱮᱱᱟ ᱢᱮᱱᱛᱮ ᱞᱤᱧ ᱵᱟᱧᱪᱟᱣ ᱮᱱᱟ, ᱵᱟᱠᱷᱟᱡ ᱚᱸᱰᱮ ᱜᱮ ᱠᱚ ᱜᱚᱡ ᱠᱮᱞᱤᱧᱟ᱾ ᱟᱨ ᱛᱤᱱᱟᱹᱜ ᱦᱚᱲ ᱠᱚ ᱛᱟᱦᱮᱸ ᱞᱮᱱᱟ? ᱧᱤᱫᱟᱹ ᱫᱚ ᱧᱤᱫᱟᱹᱭ ᱛᱟᱬᱟᱜ ᱟᱠᱟᱱ ᱫᱚ ᱩᱱᱤ ᱫᱚ᱾ ᱚ᱾ ᱧᱤᱫᱟᱹᱭ ᱛᱟᱬᱟᱜ ᱟᱠᱟᱱᱟ᱾ ᱧᱤᱫᱟᱹᱭ ᱛᱟᱬᱟᱜ ᱟᱠᱟᱱ ᱠᱷᱟᱱ ᱫᱚ ᱩᱱᱤ ᱪᱤᱠᱟ ᱵᱮᱱ ᱴᱷᱤᱠᱟ? ᱟᱹᱞᱤᱧ ᱵᱟᱛᱷᱨᱩᱢ ᱞᱤᱧ ᱚᱰᱚᱠ ᱮᱱᱟᱞᱤᱧ᱾ ᱟᱪᱪᱷᱟ, ᱟᱪᱪᱷᱟ᱾ ᱵᱟᱛᱷᱨᱩᱢ ᱨᱮ ᱛᱟᱺᱜᱤ ᱛᱟᱬᱟᱜ ᱟᱠᱟᱫ ᱞᱤᱧᱟ᱾ ᱚ, ᱩᱱᱤ ᱠᱚᱲᱟ ᱫᱚ? ᱦᱩᱸ᱾ ᱚ᱾ ᱟᱨ ᱩᱱᱤ ᱥᱟᱞᱟᱜ ᱜᱮ ᱱᱩᱭ ᱫᱚ ᱟᱺᱜᱤᱨ ᱪᱟᱞᱟᱣ ᱮᱱᱟᱭ᱾ ᱟᱢᱟᱜ ᱫᱚ ᱯᱩᱨᱟᱹ ᱥᱟᱴ ᱜᱟᱰ ᱮᱱᱠᱷᱟᱱ ᱫᱚ ᱢᱮᱱᱟᱜᱼᱟ, ᱪᱤᱠᱟᱹᱛᱮ ᱢᱤᱫ ᱦᱚᱲ ᱤᱧ ᱜᱚᱡᱤᱧᱟ, ᱩᱱᱤ ᱠᱚᱲᱟ ᱥᱟᱞᱟᱜ ᱩᱱᱤ ᱢᱤᱫᱴᱤᱡ ᱮᱨᱟ ᱦᱩᱱᱟᱹᱝ ᱟᱯᱱᱟᱨᱤᱡ ᱦᱚᱲᱮ ᱪᱟᱞᱟᱜ, ᱩᱱᱤ ᱢᱟ ᱵᱚᱛᱚᱨᱚᱜᱼᱟ ᱦᱩᱱᱟᱹᱝ ᱩᱱᱤ ᱥᱟᱞᱟᱜ ᱢᱟ᱾ ᱦᱮᱸ, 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 ᱦᱮᱸ᱾ ᱥᱟᱞᱟ ᱤᱧᱤᱡ ᱥᱟᱞᱟᱜ ᱤᱧ ᱡᱟᱶᱟᱭ ᱜᱚᱡᱮ ᱠᱟᱱᱟᱭ, ᱤᱧ ᱡᱟᱶᱟᱭ ᱜᱚᱡᱮ ᱠᱟᱱᱟᱭ, ᱩᱱᱤ ᱥᱟᱞᱟᱜ ᱤᱧ ᱪᱟᱞᱟᱜᱼᱟ? ᱢᱟᱥᱮ ᱵᱚᱛᱚᱨᱚᱜᱼᱟ ᱪᱮ ᱵᱟᱭ ᱵᱚᱛᱚᱨᱚᱜᱼᱟ? ᱢᱟᱥᱮ ᱵᱮᱱ ᱵᱤᱱ᱾ ᱮᱠᱫᱚᱢ ᱜᱮ᱾ ᱯᱩᱨᱟᱹ ᱯᱟᱠᱠᱟᱭ ᱵᱚᱛᱚᱨᱚᱜᱼᱟ ᱥᱟᱞᱟ, ᱦᱮᱴ ᱥᱟᱞᱟ, ᱱᱩᱭ ᱫᱚ ᱟᱹᱰᱤ ᱵᱚᱫᱢᱟᱥ ᱠᱚᱲᱟ ᱠᱟᱱᱟᱭ, ᱢᱮᱱᱟᱢ ᱥᱮᱢ ᱪᱟᱞᱟᱜᱼᱟ᱾ ᱟᱫᱚ ᱱᱩᱭ ᱢᱟᱲᱟᱝ ᱠᱷᱚᱱᱟᱜ ᱠᱤᱱ ᱞᱚᱴᱚᱨ ᱯᱚᱴᱚᱨ ᱢᱮᱱᱟᱜ ᱛᱟᱭ ᱫᱚ, ᱟᱨ ᱯᱞᱟᱱᱤᱝ ᱠᱟᱛᱮ ᱠᱤᱱ ᱢᱮᱱᱟᱜ ᱟᱠᱟᱫ ᱠᱤᱱ ᱯᱟᱞᱮ᱾ ᱚ᱾ ᱟᱪᱪᱷᱟ, ᱚᱱᱟ ᱡᱚᱠᱷᱚᱱ ᱚᱱᱠᱟ ᱟᱢ, ᱟᱫᱚ ᱚᱱᱮ ᱵᱟᱛᱷᱨᱩᱢ ᱨᱮ ᱮᱴᱟᱠ ᱞᱮᱫ ᱢᱮ, ᱟᱫᱚ ᱩᱱᱤ ᱟᱢᱨᱮᱱ ᱜᱤᱫᱽᱨᱟᱹ ᱜᱮ ᱚᱰᱚᱠ ᱮᱱᱟ ᱚᱱᱟ ᱚᱠᱛᱚ ᱨᱮ? ᱦᱳᱭ, ᱤᱭᱟᱹ ᱠᱮᱫ ᱫᱚᱧ, ᱦᱟᱨᱞᱟ ᱠᱮᱜᱼᱟ ᱞᱤᱧ᱾ ᱚ᱾ ᱦᱟᱨᱞᱟ ᱠᱮᱜᱼᱟ ᱞᱤᱧ, ᱮᱱᱠᱷᱟᱱ ᱜᱤᱫᱽᱨᱟᱹ ᱛᱟᱹᱞᱤᱧ ᱚᱰᱚᱠ ᱮᱱᱟ, ᱟᱨ ᱟᱹᱞᱤᱧ ᱮᱨᱟ ᱫᱚ ᱡᱟᱹᱯᱤᱫ ᱟᱠᱟᱫᱼᱟᱭ ᱮᱠᱫᱚᱢ ᱢᱚᱴᱷᱮ ᱛᱮᱜᱮ᱾ ᱚ᱾ ᱦᱩᱸ᱾ ᱟᱪᱪᱷᱟ, ᱟᱪᱪᱷᱟ, ᱟᱪᱪᱷᱟ᱾ ᱱᱚᱜᱼᱚ ᱱᱚᱣᱟ ᱵᱮᱯᱟᱨ ᱠᱟᱱᱟ, ᱮᱨ ᱦᱚᱸᱞᱮ ᱟᱹᱜᱩᱭ ᱠᱟᱱ ᱜᱮᱭᱟ ᱛᱚ, ᱮᱨ ᱦᱚᱸᱞᱮ ᱟᱹᱜᱩᱭ ᱠᱟᱱᱟ ᱛᱟᱦᱮᱸᱫ, ᱮᱨ ᱦᱚᱸᱞᱮ ᱟᱹᱜᱩᱭ ᱠᱟᱱᱟ ᱛᱟᱦᱮᱸᱫ, ᱮᱨ ᱦᱚᱸ ᱵᱟᱝ ᱜᱮ, ᱦᱮᱡ ᱜᱮ ᱵᱟᱭ ᱦᱮᱡ ᱞᱮᱱᱟ, ᱦᱮᱡ ᱜᱮ ᱵᱟᱭ ᱦᱮᱡ ᱞᱮᱱᱟ᱾ ᱮᱨ ᱦᱚᱸ ᱱᱚᱣᱟ ᱦᱩᱭ ᱠᱟᱛᱮ ᱨᱮᱦᱚᱸ ᱞᱮ ᱟᱹᱜᱩᱭ ᱠᱟᱱᱟ ᱛᱟᱦᱮᱸᱫ, ᱯᱮ ᱫᱷᱟᱣ ᱞᱮ ᱟᱹᱜᱩᱭ ᱠᱟᱱᱟ ᱛᱟᱦᱮᱸᱫ, ᱮᱨ ᱦᱚᱸ ᱵᱟᱭ ᱦᱮᱡ ᱞᱮᱱᱟ᱾ ᱦᱮᱸ, ᱟᱫᱚ ᱩᱱᱤ ᱥᱟᱞᱟᱜ, ᱩᱱᱤ ᱠᱚᱲᱟ ᱥᱟᱞᱟᱜ ᱜᱮ ᱧᱤᱨ ᱠᱟᱱᱟ, ᱩᱱᱤ ᱠᱚᱲᱟ ᱥᱟᱞᱟᱜ ᱜᱮ ᱧᱤᱨ ᱠᱟᱱᱟ᱾ ᱚ, ᱟᱫᱚ ᱟᱵᱮᱱᱟᱜ ᱚᱲᱟᱜ ᱨᱮ, ᱢᱟᱱᱮ ᱡᱟᱦᱟᱸᱭ ᱠᱚᱲᱟᱭ ᱛᱟᱦᱮᱸ ᱞᱮᱱᱟ, ᱩᱱᱤ ᱫᱚ ᱪᱮᱫ ᱞᱮᱠᱟ ᱛᱮᱵᱮᱱ ᱫᱚᱦᱚ ᱞᱮᱫᱮᱭᱟ? ᱱᱩᱭ ᱫᱚ ᱟᱹᱞᱤᱧᱟᱜ ᱚᱲᱟᱜ ᱨᱮᱫᱚ ᱵᱷᱟᱲᱟᱭ ᱛᱟᱦᱮᱸ ᱠᱟᱱᱟ, ᱟᱫᱚ ᱱᱩᱭ ᱫᱚ ᱯᱮᱲᱟ ᱦᱤᱥᱟᱹᱵ ᱛᱮᱜᱮ ᱱᱟᱦᱟᱜ ᱩᱱᱤ ᱤᱨᱤᱞ ᱠᱩᱲᱤ ᱛᱟᱹᱞᱤᱧ ᱛᱟᱦᱮᱸ ᱠᱟᱱᱟᱭ ᱥᱮ᱾ ᱦᱮᱸ᱾ ᱟᱹᱞᱤᱧ ᱤᱨᱤᱞ ᱠᱩᱲᱤ, ᱩᱱᱤ ᱟᱹᱞᱤᱧ ᱵᱟᱹᱦᱩ, ᱤᱨᱤᱞ ᱠᱩᱲᱤ ᱫᱚᱭ ᱦᱤᱞᱤᱭᱟᱭᱟ ᱛᱟᱦᱮᱸᱱ᱾ ᱚ, ᱛᱟᱦᱞᱮ ᱟᱵᱮᱱ ᱫᱚ, ᱢᱟᱱᱮ, ᱟᱢ ᱫᱚᱭ ᱪᱤᱞᱤᱭᱟᱢ ᱠᱟᱱ ᱛᱟᱦᱮᱱᱟ ᱩᱱᱤ ᱠᱚᱲᱟ? ᱩᱱᱤ ᱫᱚᱭ ᱫᱟᱫᱟᱧ ᱠᱟᱱᱟ ᱛᱟᱦᱮᱸᱫ᱾ ᱚ, ᱛᱟᱦᱞᱮ ᱢᱟᱱᱮ ᱫᱟᱫᱟ ᱦᱤᱞᱤ ᱫᱟᱹᱭ ᱵᱮᱱ ᱠᱟᱱ ᱛᱟᱦᱮᱸᱫ? ᱦᱳᱭ, ᱚᱱᱠᱟ, ᱚᱱᱠᱟ ᱟᱫᱚ ᱛᱟᱦᱮᱸ ᱠᱟᱱᱟ᱾ ᱛᱤᱱᱟᱹᱜ ᱥᱟᱞ ᱨᱮ ᱵᱷᱟᱲᱟ ᱵᱮᱱ ᱫᱚᱦᱚ ᱞᱮᱫᱮᱭᱟ? ᱟᱹᱞᱤᱧ? ᱦᱮᱸ? ᱢᱤᱫ ᱥᱮᱨᱢᱟ ᱜᱟᱱ ᱫᱚᱭ ᱛᱟᱦᱮᱸ ᱠᱟᱱ ᱜᱮᱭᱟ, ᱢᱤᱫ ᱥᱮᱨᱢᱟ ᱜᱟᱱ᱾ ᱚ᱾ ᱢᱟᱲᱟᱝ ᱫᱚ ᱵᱟᱹᱦᱩ ᱥᱟᱞᱟᱜ ᱛᱟᱦᱮᱸ ᱠᱟᱱ ᱫᱚ, ᱟᱡ ᱵᱟᱹᱦᱩ ᱥᱟᱞᱟᱜ ᱜᱮ ᱛᱟᱦᱮᱸ ᱠᱟᱱᱟᱭ ᱛᱟᱦᱮᱸᱫ᱾ ᱟᱫᱚ ᱟᱡ ᱨᱮᱱ ᱵᱟᱹᱦᱩ ᱫᱚ ᱵᱟᱹᱱᱩᱜ ᱠᱚᱛᱮ? ᱩᱱᱤ ᱦᱚᱸ ᱦᱟᱱᱛᱮ ᱠᱤᱱ ᱚᱠᱟ ᱦᱟᱱᱛᱮ ᱩᱪᱟᱹᱲ ᱮᱱᱟ ᱠᱤᱱ, ᱩᱪᱟᱹᱲ ᱠᱟᱛᱮ ᱛᱟᱭᱱᱚᱢ ᱩᱱᱠᱤᱱ ᱢᱟᱠᱤᱱ ᱦᱟᱸᱜ ᱠᱤᱱ ᱤᱭᱟᱹᱭᱮᱱᱟ, ᱚᱱᱟ ᱵᱤᱪᱷᱲᱟᱹᱣ ᱮᱱᱟ ᱠᱤᱱ ᱚᱱᱛᱮ ᱨᱮᱜᱮ, ᱟᱨᱚ ᱯᱷᱤᱨ ᱦᱮᱡ ᱮᱱᱟ ᱱᱚᱰᱮ᱾ ᱯᱷᱳᱱ ᱠᱟᱛᱮ ᱢᱮᱛᱟᱫ ᱞᱮᱭᱟ ᱡᱮ ᱵᱷᱟᱲᱟ ᱚᱲᱟᱜ ᱢᱮᱱᱟᱜᱼᱟ ᱥᱮ ᱵᱟᱝ? ᱮᱱᱠᱷᱟᱱ ᱱᱩᱭ ᱢᱟ ᱢᱮᱱᱮᱫᱼᱟ ᱠᱷᱟᱹᱞᱤ ᱢᱮᱱᱟᱜ ᱜᱮᱭᱟ᱾ ᱚᱱᱮ ᱚᱱᱠᱟ ᱨᱮᱫᱚ ᱛᱟᱦᱮᱸᱭᱮᱱᱟ ᱱᱩᱭ ᱫᱚ᱾ ᱟᱫᱚ ᱡᱟᱦᱟᱸ ᱠᱚ ᱱᱤᱛᱚᱜ ᱫᱚ ᱦᱟᱸᱜ ᱢᱚᱴᱟᱢᱩᱴᱤ ᱤᱧᱟᱹᱜ ᱤᱭᱩᱴᱩᱵᱽ ᱫᱚ ᱦᱟᱸᱜ ᱜᱚᱴᱟ ᱜᱮᱠᱚ ᱵᱟᱲᱟᱭᱟ, ᱟᱫᱚ ᱠᱤᱪᱷᱩ ᱠᱤᱪᱷᱩ ᱠᱚ ᱯᱷᱳᱱᱟᱹᱧ ᱠᱟᱱᱟ, ᱚᱱᱟ ᱠᱚᱫᱚ ᱦᱟᱸᱜ ᱚᱱᱠᱟ ᱨᱮᱠᱚᱨᱰ ᱨᱮᱱᱟᱜ ᱯᱟᱨᱢᱤᱥᱚᱱ ᱵᱟᱠᱚ ᱮᱢᱟ ᱟᱠᱟᱫᱤᱧ ᱤᱭᱟᱹᱛᱮ, ᱢᱟᱱᱮ ᱟᱲᱟᱜ ᱨᱮᱱᱟᱜ᱾ ᱦᱮᱸ, ᱢᱤᱛᱟᱹᱧ ᱠᱟᱱᱟ ᱠᱚ, ᱢᱮᱱ ᱫᱟᱠᱚ ᱩᱱᱤ ᱫᱚ, ᱩᱱᱤ ᱢᱤᱨᱡᱟᱹ ᱵᱟᱹᱵᱩ ᱫᱚ ᱢᱮᱱᱫᱟᱭ ᱚᱱᱮ ᱵᱟᱝᱢᱟ ᱟᱵᱮᱱ ᱞᱟᱹᱭ ᱵᱟᱲᱟ ᱟᱠᱟᱫᱟ ᱡᱮ ᱟᱵᱮᱱ ᱨᱮᱱ ᱟᱭᱳ ᱢᱟ ᱦᱟᱸᱜ ᱞᱟᱹᱭ ᱵᱟᱲᱟ ᱟᱠᱟᱫᱟ ᱵᱟᱝᱢᱟ, ᱢᱮᱱᱫᱟ ᱟᱞᱮ ᱫᱚ ᱜᱚᱲᱟ ᱢᱟ ᱯᱮᱨᱮᱡ ᱠᱟᱱ ᱛᱟᱞᱮ, ᱟᱫᱚ ᱪᱮᱫ ᱟᱢᱟᱜ ᱫᱚ ᱫᱚᱨᱠᱟᱨ ᱫᱚ? ᱦᱮᱸ, ᱢᱟᱱᱮ ᱩᱱᱤ ᱵᱟᱹᱦᱩ ᱠᱩᱲᱤ ᱪᱤᱞᱤ ᱚᱱᱠᱟᱭ ᱞᱟᱹᱭ ᱵᱟᱲᱟᱭᱮᱫᱟ ᱟᱨ ᱪᱮᱫ᱾ ᱦᱮᱸ᱾ ᱟᱫᱚ ᱜᱚᱲᱟ ᱯᱮᱨᱮᱡ ᱢᱟᱱᱮ ᱜᱤᱫᱽᱨᱟᱹ ᱠᱚ ᱦᱩᱭ ᱠᱟᱱᱟ, ᱟᱫᱚ ᱱᱤᱛᱚᱜ ᱫᱚ ᱩᱱᱤ ᱫᱚ ᱟᱯᱮ ᱨᱮᱱ ᱵᱟᱹᱦᱩ ᱵᱟᱭ ᱛᱟᱦᱮᱸ ᱞᱮᱱ ᱨᱮᱦᱚᱸ ᱚᱱᱠᱟ ᱠᱚ ᱞᱟᱹᱭ ᱫᱟᱠᱚ᱾ ᱟᱨ ᱢᱤᱫᱴᱮᱡ ᱠᱚ ᱞᱟᱹᱭᱫᱟ ᱱᱚᱜᱼᱚᱭ ᱡᱮ ᱟᱢ ᱠᱚ ᱜᱚᱡ ᱮᱫ ᱢᱮ ᱛᱟᱦᱮᱱᱟ, ᱚᱱᱟ ᱫᱚ ᱱᱚᱜᱼᱚᱭ ᱡᱟᱦᱟᱸ ᱫᱩᱞᱟᱹᱲ ᱠᱷᱟᱹᱛᱤᱨ ᱫᱚ ᱵᱟᱝ ᱠᱟᱱᱟ, ᱵᱟᱝᱢᱟ ᱟᱢ ᱫᱚ ᱟᱢ ᱵᱟᱵᱟ ᱛᱟᱠᱚ ᱫᱚ ᱯᱩᱱ ᱵᱚᱭᱦᱟᱜ ᱟᱠᱚ, ᱚᱠᱚᱭ ᱠᱟᱠᱩᱣᱟᱜ ᱥᱮ ᱢᱟᱨᱟᱝᱵᱟᱣᱟᱜ ᱥᱮ ᱠᱟᱠᱩᱣᱟᱜ ᱡᱟᱭᱜᱟᱢ ᱟᱹᱠᱷᱨᱤᱧᱮᱫ ᱛᱟᱦᱮᱱᱟ, ᱚᱱᱛᱮ ᱠᱷᱚᱡ ᱠᱚ ᱜᱚᱡ ᱦᱚᱪᱚᱭᱮᱫ ᱢᱮ ᱛᱟᱦᱮᱱᱟ᱾ ᱦᱮᱸ, ᱚᱱᱠᱟ ᱠᱚ ᱞᱟᱹᱭᱮᱫᱟ ᱟᱨ ᱪᱮᱫ᱾ ᱟᱪᱪᱷᱟ, ᱚᱱᱟ ᱢᱟᱠᱤᱱ ᱞᱟᱹᱭᱮᱫᱟ, ᱴᱷᱤᱠ ᱜᱮᱭᱟ, ᱮᱱᱠᱷᱟᱱ ᱟᱢ ᱫᱚ ᱠᱩᱲᱤ ᱦᱚᱯᱚᱱ ᱫᱚ ᱪᱮᱫᱟᱜ ᱮᱱᱠᱷᱟᱱ ᱫᱚᱢ ᱥᱟᱯᱳᱨᱴᱮᱭᱟ? ᱮᱱᱠᱷᱟᱱ ᱩᱱᱠᱩ ᱪᱮᱠᱟᱢ ᱪᱟᱞᱟᱜ ᱠᱟᱱᱟ ᱩᱱᱤ ᱥᱟᱞᱟᱜ ᱮᱱᱠᱷᱟᱱ ᱫᱚ? ᱦᱮᱸ, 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 ᱦᱮᱸ᱾ ᱮᱱᱠᱷᱟᱱ ᱪᱮᱠᱟᱢ ᱪᱟᱞᱟᱜ ᱠᱟᱱᱟ ᱩᱱᱤ ᱥᱟᱞᱟᱜ ᱫᱚ? ᱩᱱᱤ ᱥᱟᱞᱟᱜ ᱫᱚ ᱪᱮᱠᱟᱢ ᱪᱟᱞᱟᱜ ᱠᱟᱱᱟ ᱛᱟᱦᱮᱸᱫ? ᱪᱮᱠᱟᱢ ᱪᱟᱞᱟᱜ ᱠᱟᱱᱟ? ᱟᱢ ᱩᱱᱤ ᱧᱮᱞᱤᱧ ᱠᱟᱱᱟᱭ, ᱩᱱᱤ ᱜᱚᱡ ᱠᱤᱫᱤᱧᱟᱭ, ᱪᱤᱠᱟᱹ ᱠᱮᱜ ᱟᱢ, ᱵᱟᱰᱟᱭ ᱠᱮᱜ ᱟᱢ, ᱮᱱᱠᱷᱟᱱ ᱟᱢ ᱠᱩᱲᱤ ᱦᱚᱯᱚᱱ ᱪᱮᱫᱟᱜ ᱩᱱᱤ ᱥᱟᱞᱟᱜ ᱮᱢ ᱪᱟᱞᱟᱜ ᱠᱟᱱᱟ, ᱫᱟᱹᱲ ᱪᱟᱞᱟᱜ ᱠᱟᱱᱟ? ᱩᱱᱤ ᱥᱟᱞᱟᱜ ᱪᱮᱫᱟᱜ ᱮᱢ ᱟᱺᱜᱤᱨᱚᱜ ᱠᱟᱱᱟ? ᱦᱮᱸ? ᱦᱮᱸ᱾ ᱟᱫᱚ ᱢᱟᱱᱮ ᱤᱧ ᱠᱚ ᱯᱷᱳᱱᱟᱹᱧ ᱠᱟᱱᱟ ᱠᱚ, ᱟᱫᱚ ᱯᱷᱳᱱᱟᱹᱧ ᱠᱟᱱ ᱠᱷᱟᱱ ᱠᱚ, ᱤᱧ ᱢᱮᱱ ᱛᱟᱹᱱᱤᱧ ᱟᱲᱟᱜᱟ, ᱟᱫᱚ ᱢᱮᱱᱫᱟ ᱦᱟᱯᱮ ᱟᱞᱚᱢ ᱟᱲᱟᱜ ᱛᱟᱲᱟ, ᱟᱞᱮ ᱞᱮ ᱵᱟᱲᱟᱭ ᱦᱚᱪᱚᱭᱮᱫ ᱢᱮᱭᱟ, ᱟᱨᱚ ᱦᱟᱸᱜ ᱞᱮ ᱡᱚᱛᱚ ᱞᱮ ᱵᱟᱲᱟᱭ ᱦᱚᱪᱚ ᱢᱮᱭᱟ, ᱦᱮᱸ᱾ ᱟᱨ ᱛᱟᱨᱯᱚᱨᱮ ᱟᱲᱟᱜ ᱠᱷᱟᱱ ᱫᱚ ᱦᱟᱸᱜ ᱯᱟᱨᱢᱤᱥᱚᱱ ᱞᱮ ᱮᱢᱟᱢᱟ᱾ ᱤᱱᱟᱹ ᱠᱚ ᱞᱟᱹᱭ ᱠᱮᱫᱟ ᱠᱚ, ᱟᱨ ᱠᱚ ᱞᱟᱹᱭ ᱫᱟ ᱥᱮ ᱦᱟᱸᱜ ᱪᱮᱫ ᱞᱮᱠᱟ, ᱦᱮᱸ, ᱚᱱᱟ, ᱦᱮᱸ, ᱚᱱᱟ ᱠᱷᱟᱹᱛᱤᱨ ᱛᱮ ᱜᱚᱡ ᱜᱚᱯᱚᱡ ᱫᱚ᱾ ᱟᱫᱚ ᱱᱚᱜᱼᱚᱭ ᱡᱟᱦᱟᱸᱢ ᱞᱟᱹᱭᱫᱟ ᱡᱮ ᱩᱱᱤ ᱟᱪᱪᱷᱟ, ᱚᱱᱟ ᱫᱚ ᱟᱪᱪᱷᱟ, ᱪᱚᱞᱚ, ᱴᱷᱤᱠ ᱜᱮᱭᱟ, ᱟᱡ ᱮ ᱠᱩᱲᱤ, ᱮᱱᱠᱷᱟᱱ ᱠᱩᱲᱤ ᱮᱱᱠᱷᱟᱱ ᱩᱱᱤ ᱠᱚᱲᱟ ᱥᱟᱞᱟᱜ ᱫᱚ ᱪᱮᱫᱟᱜ ᱤᱧ ᱧᱤᱨᱟ? ᱦᱮᱸ, ᱦᱮᱸ, ᱟᱫᱚ ᱱᱚᱜᱼᱚᱭ ᱡᱮ ᱟᱸᱜᱤᱨ ᱠᱟᱛᱷᱟ, ᱟᱫᱚ ᱢᱮᱱᱫᱟ ᱥᱟᱹᱨᱤᱜᱮ ᱡᱩᱫᱤ ᱩᱱᱤ ᱛᱩᱞᱩᱡ ᱟᱸᱜᱤᱨᱚᱜ ᱠᱟᱱᱟᱭ, ᱫᱤᱱᱟᱹᱢ ᱫᱤᱱᱮ ᱧᱮᱞ ᱠᱟᱜ ᱠᱤᱱᱟ, ᱛᱟᱦᱞᱮ ᱩᱱᱫᱤᱱ ᱜᱮᱛᱚ, ᱡᱮᱦᱮᱛᱩ ᱟᱭᱟᱜ ᱚᱲᱟᱜ ᱨᱮ ᱛᱟᱦᱮᱸ ᱞᱮᱱᱟ, ᱩᱱᱫᱤᱱ ᱜᱮᱛᱚ ᱚᱠᱟᱴᱟᱜ ᱚᱲᱟᱜ ᱨᱮ ᱚᱱᱠᱟᱱ ᱯᱨᱮᱠᱴᱤᱠᱮᱞᱤ, ᱢᱟᱱᱮ ᱥᱟᱹᱜᱟᱹᱭ ᱠᱤᱱ ᱛᱚᱞ ᱠᱟᱫᱟ, ᱚᱱᱠᱟᱱ ᱡᱟᱭᱜᱟ ᱨᱮ ᱟᱹᱛᱩ ᱦᱚᱲ ᱦᱚᱦᱚ ᱠᱟᱛᱮ ᱚᱸᱰᱮ ᱜᱮᱛᱚ ᱥᱤᱠᱲᱤ ᱯᱚᱴᱚᱢ ᱠᱟᱛᱮ, ᱢᱟᱱᱮ ᱥᱟᱵ ᱩᱛᱟᱹᱨ ᱠᱤᱱ ᱠᱮᱭᱟ, ᱫᱩᱲᱩᱵ ᱛᱤᱸᱜᱩ ᱠᱤᱱ ᱠᱮᱭᱟᱭ᱾ ᱱᱮᱛᱟᱨ ᱢᱟ ᱢᱮᱱᱫᱟ ᱢᱳᱵᱟᱭᱤᱞ ᱡᱩᱜᱽ, ᱯᱷᱳᱴᱳ ᱠᱟᱛᱮ ᱛᱚ ᱡᱟᱱᱟᱞᱟ ᱠᱚᱛᱮ ᱫᱚ ᱜᱟᱱ ᱠᱚᱜ ᱜᱮᱭᱟ᱾ ᱟᱹᱵᱤᱱ ᱡᱮ ᱦᱚᱲ ᱡᱩᱫᱤ ᱵᱤᱱ ᱧᱮᱞᱮᱭᱟ ᱵᱤᱱ, ᱢᱤᱫᱴᱤᱡ ᱠᱩᱲᱤ ᱜᱤᱫᱽᱨᱟᱹ ᱡᱟᱦᱟᱸᱭ ᱜᱮᱵᱤᱱ ᱧᱮᱞᱮᱭᱟ, ᱮᱱᱠᱷᱟᱱ ᱟᱹᱵᱤᱱ ᱵᱤᱱ ᱥᱟᱵᱮᱭᱟ? ᱦᱮᱸ, ᱵᱟᱝ, ᱚᱱᱟ ᱠᱟᱛᱷᱟ ᱠᱚ ᱞᱟᱹᱭ ᱦᱚᱪᱚᱭᱮᱫᱟ, ᱢᱮᱱ ᱫᱟᱠᱚ ᱛᱟᱦᱞᱮ, ᱢᱮᱱ ᱫᱟᱠᱚ ᱚᱱᱟ ᱫᱚ ᱠᱟᱹᱱᱩᱱᱮᱜᱼᱟᱭ, ᱠᱟᱹᱱᱩᱱ ᱠᱟᱱᱟ ᱚᱱᱟ ᱫᱚ, ᱠᱟᱹᱱᱩᱱᱮᱜᱼᱟ᱾ ᱡᱟᱦᱟᱸᱭ ᱜᱮ ᱟᱹᱵᱤᱱ ᱵᱤᱱ ᱧᱮᱞᱮᱭᱟ, ᱠᱚᱲᱟ ᱠᱩᱲᱤ ᱵᱤᱱ ᱧᱮᱞᱮ ᱠᱟᱱᱟ ᱵᱤᱱ, ᱦᱟᱸᱰᱮ ᱞᱚᱴᱚᱨ ᱯᱚᱴᱚᱨᱮᱜᱼᱟ ᱠᱤᱱ, ᱩᱱᱠᱤᱱ ᱟᱹᱵᱤᱱ ᱵᱤᱱ ᱥᱟᱵᱮᱭᱟ? ᱵᱟ, ᱚᱱᱠᱟ ᱫᱚ ᱵᱟᱝ᱾ ᱛᱚᱵᱮ ᱮᱱᱠᱷᱟᱱ, ᱛᱚᱵᱮ ᱟᱹᱞᱤᱧ ᱞᱤᱧ ᱧᱮᱞᱮᱭᱟ, ᱟᱹᱞᱤᱧ ᱠᱟᱹᱢᱤᱭᱟᱞᱤᱧ ᱪᱮ ᱱᱚᱰᱮ ᱞᱤᱧ ᱦᱚᱨᱦᱚ ᱠᱟᱭᱟ? ᱦᱮᱸ, ᱟᱫᱚ ᱚᱱᱟ ᱟᱵᱮᱱ ᱫᱚ ᱠᱟᱹᱢᱤ ᱵᱮᱱ ᱪᱟᱞᱟᱜ ᱠᱟᱱᱟ, ᱚᱱᱮ ᱚᱱᱟ ᱠᱚᱫᱚ ᱠᱚ ᱞᱟᱹᱭᱫᱟ, ᱤᱧ ᱦᱚᱧ ᱢᱮᱱᱮᱡ ᱡᱚᱝ ᱠᱟᱱᱟ᱾ ᱟᱫᱚ ᱚᱱᱟ ᱫᱚ ᱠᱟᱹᱱᱩᱱ ᱠᱟᱱᱟ, ᱚᱱᱟ ᱫᱚ ᱠᱟᱹᱱᱩᱱ, ᱚᱱᱟ ᱫᱚ ᱠᱟᱹᱱᱩᱱᱮᱜᱼᱟᱭ᱾ ᱦᱮᱸ, ᱟᱪᱪᱷᱟ, ᱟᱫᱷᱮᱠ ᱠᱚᱫᱚ ᱟᱨᱚ ᱠᱚ ᱪᱮᱫ ᱠᱚ ᱞᱟᱹᱭᱫᱟ, ᱢᱮᱱᱫᱟ, ᱵᱟᱝ, ᱩᱱᱠᱩ ᱫᱚ ᱚᱱᱟ ᱜᱤᱫᱽᱨᱟᱹ ᱯᱤᱫᱽᱨᱟᱹ ᱪᱮᱫ ᱵᱟᱵᱮᱱ ᱦᱩᱭ ᱦᱚᱪᱚ ᱫᱟᱲᱮᱭᱟᱭ ᱠᱟᱱ ᱛᱟᱦᱮᱱᱟ᱾ ᱦᱮᱸ᱾ ᱟᱨᱮ, ᱚᱱᱟ ᱠᱚᱫᱚ ᱮᱲᱮ ᱠᱟᱛᱷᱟ ᱠᱟᱱᱟ, ᱚᱱᱟ ᱠᱚᱫᱚ ᱮᱲᱮ ᱠᱟᱛᱷᱟ ᱠᱟᱱᱟ᱾ ᱮᱱᱠᱷᱟᱱ ᱟᱹᱞᱤᱧ ᱨᱮᱱ ᱩᱱᱤ ᱢᱟ ᱛᱟᱦᱮᱸ ᱜᱮ ᱵᱟᱭ ᱛᱟᱦᱮᱸ ᱠᱟᱱᱟ, ᱮᱱᱠᱷᱟᱱ ᱩᱱᱤ ᱦᱚᱲ ᱢᱟ ᱢᱟᱲᱟᱝ ᱯᱨᱚᱛᱷᱚᱢ ᱨᱮᱢᱟ᱾ ᱚ᱾ ᱯᱨᱚᱛᱷᱚᱢ ᱢᱟ ᱛᱟᱦᱮᱸ ᱜᱮ ᱵᱟᱭ ᱛᱟᱦᱮᱸ ᱠᱟᱱᱟ, ᱮᱱᱠᱷᱟᱱ ᱪᱤᱠᱟ ᱜᱤᱫᱽᱨᱟᱹ ᱠᱚ ᱦᱩᱭᱮᱱᱟ ᱮᱱᱠᱷᱟᱱ ᱫᱚ? ᱦᱮᱸ, ᱟᱫᱚ ᱢᱮᱱᱫᱟ ᱢᱟᱲᱟᱝ ᱦᱚᱸ ᱚᱱᱠᱟ ᱪᱮᱞᱮᱫ ᱠᱚ ᱫᱚᱦᱚ ᱵᱟᱲᱟᱭᱮᱫ ᱠᱚ ᱛᱟᱦᱮᱱᱟ, ᱱᱚᱜᱼᱚ ᱱᱚᱝᱠᱟ ᱠᱚ ᱞᱟᱹᱭ ᱦᱚᱪᱚᱭᱮᱫᱟ᱾ ᱟᱫᱚ ᱱᱚᱜᱼᱚ ᱱᱚᱣᱟ ᱠᱚᱫᱚ ᱛᱤᱱᱟᱹᱜ ᱥᱟᱹᱨᱤ? ᱦᱮᱸ, ᱱᱚᱣᱟ ᱠᱚᱫᱚ ᱮᱲᱮ ᱠᱟᱛᱷᱟ ᱠᱟᱱᱟ᱾ ᱱᱩᱠᱩ ᱫᱚ ᱦᱟᱱᱟ ᱱᱟᱣᱟ ᱪᱮᱫ ᱠᱚᱪᱚ ᱠᱚ ᱩᱭᱦᱟᱹᱨ ᱠᱟᱛᱮ ᱠᱚ ᱞᱟᱹᱭ ᱜᱚᱫ ᱠᱟᱜ ᱠᱟᱱᱟ, ᱵᱟᱥ, ᱦᱟᱱᱟ ᱱᱟᱣᱟ ᱠᱷᱟᱹᱞᱤ ᱯᱷᱚᱞᱥ ᱠᱟᱱᱟ᱾ ᱟᱯᱮ ᱤᱭᱩᱴᱩᱵᱽ ᱵᱟᱞᱟ ᱠᱚᱫᱚ ᱪᱮᱫ ᱢᱮᱱᱟ ᱯᱮ? ᱡᱟᱦᱟᱱᱟᱜ ᱜᱮ ᱡᱟᱦᱟᱱᱟᱜ ᱯᱮ ᱟᱲᱟᱜ ᱠᱟᱜ ᱠᱟᱱᱟ ᱯᱮ᱾ ᱦᱮᱸ, ᱟᱫᱚ ᱦᱚᱸᱜᱼᱚ ᱱᱚᱝᱠᱟ ᱠᱚ ᱞᱟᱹᱭᱫᱟ᱾ ᱛᱟᱦᱞᱮ ᱫᱚᱢᱮ ᱱᱚᱜᱼᱚᱭ ᱡᱟᱦᱟᱸ ᱨᱚᱴᱟᱱ ᱞᱤᱧ ᱧᱮᱞ ᱮᱫᱟ, ᱟᱫᱚ ᱢᱮᱱᱫᱟᱹᱧ ᱛᱟᱦᱞᱮ ᱦᱩᱭ ᱫᱟᱲᱮᱭᱟᱜᱼᱟ ᱱᱤᱛᱚᱜ ᱫᱚ ᱟᱞᱮ ᱥᱮᱫ ᱡᱮᱢᱚᱱ ᱢᱤᱫᱴᱮᱱ ᱦᱚᱲ, ᱢᱟᱱᱮ, ᱜᱤᱫᱽᱨᱟᱹ ᱵᱟᱭ ᱜᱤᱫᱽᱨᱟᱹ ᱦᱚᱪᱚ ᱫᱟᱲᱮᱭᱟᱫᱮᱭᱟ, ᱢᱟᱱᱮ, ᱱᱤᱡᱮᱨ ᱮᱨᱟ ᱛᱮᱫ᱾ ᱦᱮᱸ᱾ ᱟᱫᱚ ᱩᱱᱤ ᱫᱚ ᱚᱱᱮ ᱚᱱᱠᱟ ᱠᱟᱛᱮ ᱮ ᱜᱤᱫᱽᱨᱟᱹ ᱦᱚᱪᱚ ᱠᱮᱫᱮᱭᱟ᱾ ᱵᱩᱡᱽ ᱫᱟᱢ? ᱟᱫᱚ ᱤᱧ ᱫᱚ ᱛᱟᱦᱞᱮ ᱦᱩᱭ ᱦᱚᱸ ᱫᱟᱲᱮᱭᱟᱜᱼᱟ᱾ ᱟᱨᱮ, ᱚᱱᱠᱟ ᱫᱚ ᱛᱷᱚᱲᱤ, ᱚᱱᱠᱟ ᱛᱷᱚᱲᱤ ᱦᱩᱭᱩᱜᱼᱟ, ᱚᱱᱠᱟ ᱫᱚ ᱵᱟᱭ ᱦᱩᱭᱩᱜ ᱫᱚ᱾ ᱟᱫᱚ ᱛᱟᱦᱞᱮ ᱱᱤᱛᱚᱜ ᱫᱚ ᱟᱵᱮᱱ ᱨᱮᱱ ᱚᱲᱟᱜ ᱮᱨᱟ ᱫᱚ ᱚᱠᱟᱨᱮ ᱢᱮᱱᱟᱭᱟ? ᱩᱱᱤ ᱢᱟ ᱞᱟᱹᱭᱮᱫᱼᱟ ᱛᱟᱢᱤᱞᱱᱟᱰᱩ ᱨᱮ ᱢᱮᱱᱮᱫᱼᱟ᱾ ᱚ᱾ ᱟᱪᱪᱷᱟ, ᱟᱪᱪᱷᱟ᱾ ᱛᱟᱦᱞᱮ ᱟᱵᱮᱱ ᱨᱮᱱ ᱫᱚ ᱜᱤᱫᱽᱨᱟᱹ ᱯᱤᱫᱽᱨᱟᱹ ᱫᱚ ᱛᱤᱱᱟᱹᱜ ᱟᱠᱚ? ᱵᱟᱨᱭᱟ ᱟᱠᱚ, ᱵᱟᱨᱭᱟ᱾ ᱚ, ᱵᱟᱱᱟᱨ ᱜᱮ ᱵᱟᱹᱵᱩ ᱥᱮ ᱢᱟᱹᱭ? ᱦᱮᱸ? ᱢᱟᱱᱮ ᱵᱟᱱᱟᱨ ᱜᱮ ᱵᱟᱹᱵᱩ ᱠᱟᱱᱟ ᱠᱤᱱ ᱥᱮ ᱢᱟᱹᱭ ᱠᱟᱱᱟ ᱠᱤᱱ? ᱤᱭᱟᱹ, ᱱᱚᱣᱟ ᱵᱟᱹᱵᱩ ᱢᱤᱫᱴᱤᱡ, ᱢᱟᱹᱭ ᱢᱤᱫᱴᱤᱡ᱾ ᱟᱨ ᱵᱟᱹᱵᱩᱣᱟᱜ ᱵᱚᱭᱚᱥ ᱫᱚ ᱛᱤᱱᱟᱹᱜ ᱦᱩᱭ ᱠᱟᱱᱟ? ᱱᱤᱛᱚᱜ 18 ᱥᱟᱞ ᱦᱩᱭᱩᱜ ᱠᱟᱱᱟ᱾ ᱟᱨ ᱢᱟᱹᱭᱟᱜ? ᱩᱱᱤ 16 ᱥᱟᱞ᱾ ᱚ᱾ ᱛᱚ, ᱟᱨ ᱟᱵᱮᱱ ᱨᱮᱱ ᱟᱭᱳ ᱵᱟᱵᱟ ᱫᱚ ᱵᱟᱱᱟ ᱦᱚᱲ ᱢᱮᱱᱟᱜ ᱠᱤᱱᱟ ᱥᱮ ᱵᱟᱹᱱᱩᱜ ᱠᱤᱱᱟ? ᱵᱟᱹᱪᱩᱜ ᱠᱤᱱᱟ᱾ ᱚᱠᱚᱭ ᱦᱚᱸ ᱵᱟᱹᱱᱩᱜ ᱠᱤᱱᱟ? ᱦᱩᱸ, ᱵᱟᱹᱪᱩᱜ ᱠᱤᱱᱟ᱾ ᱚ᱾ ᱟᱪᱪᱷᱟ, ᱟᱪᱪᱷᱟ᱾ ᱠᱩᱲᱤᱴᱟᱜ ᱫᱚ ᱱᱤᱛᱚᱜ ᱫᱚ ᱩᱱᱤ ᱫᱚ ᱱᱚᱝᱠᱟ ᱠᱷᱟᱨᱟᱯ ᱴᱷᱤᱠ ᱟᱠᱟᱱᱟᱭ ᱡᱮ ᱩᱱᱤ ᱫᱚ ᱟᱠᱚ ᱡᱟᱱᱟᱢ ᱚᱲᱟᱜ ᱨᱮᱦᱚᱸ ᱵᱟᱠᱚ ᱫᱚᱦᱚᱭᱮ ᱠᱟᱱᱟ ᱱᱤᱛᱚᱜ ᱫᱚ᱾ ᱚ, ᱚᱱᱟ ᱵᱟᱹᱲᱤᱡ ᱡᱩᱨᱤ ᱦᱚᱛᱮᱡ ᱛᱮ? ᱵᱟᱹᱲᱤᱡ ᱡᱩᱨᱤ ᱛᱮ᱾ ᱩᱱᱤ ᱫᱚ ᱦᱟᱹᱱᱤ ᱱᱟᱹᱭ ᱠᱚ ᱨᱚᱲᱮᱫ ᱠᱚᱫᱚ ᱤᱭᱩᱴᱩᱵᱽ ᱨᱮ ᱦᱤᱡᱩᱜ ᱠᱟᱱᱟᱭ ᱟᱨ ᱦᱟᱱᱮ ᱦᱟᱱᱟ ᱱᱟᱣᱟᱭ ᱨᱚᱲ ᱠᱟᱜ ᱠᱟᱱᱟ᱾ ᱚ᱾ ᱯᱩᱭᱥᱟᱹ ᱠᱟᱢᱟᱣ ᱞᱟᱹᱜᱤᱫ᱾ ᱢᱤᱫᱴᱤᱡ ᱤᱡᱽᱡᱚᱛᱮᱢ ᱤᱭᱟᱹ ᱫᱚ, ᱦᱮᱸ? ᱡᱟᱦᱟᱱᱟᱜ ᱜᱮᱢ ᱨᱚᱲᱟ ᱯᱩᱭᱥᱟᱹ ᱠᱷᱟᱹᱛᱤᱨ ᱛᱮ? ᱦᱮᱸ, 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 ᱦᱮᱸ᱾ ᱯᱩᱭᱥᱟᱹ ᱫᱚ ᱵᱟᱭ ᱢᱟᱲᱟᱝᱟ ᱤᱡᱽᱡᱚᱛ ᱠᱷᱚᱱᱟᱜ ᱫᱚ᱾ ᱦᱮᱸ, ᱟᱫᱚ ᱱᱮᱛᱟᱨ ᱫᱚ ᱤᱭᱩᱴᱩᱵᱟᱨ ᱠᱚᱫᱚ, ᱟᱞᱮ ᱞᱮᱠᱟᱱ ᱤᱭᱩᱴᱩᱵᱟᱨ ᱠᱚᱫᱚ ᱚᱱᱟ ᱠᱚᱜᱮ ᱥᱩᱡᱳᱜᱽ ᱞᱮ ᱧᱟᱢᱮᱫ ᱠᱟᱱᱟ, ᱥᱚᱠᱛᱚ ᱞᱮ ᱟᱲᱟᱜ ᱠᱟᱛᱟ ᱯᱮ ᱠᱟᱱᱟ᱾ ᱟᱞᱮᱭᱟᱜ ᱦᱚᱸ ᱯᱚᱭᱥᱟ ᱠᱟᱢᱟᱣ ᱦᱩᱭᱩᱜ ᱠᱟᱱᱟ, ᱵᱩᱡᱽ ᱫᱟᱢ? ᱦᱳᱭ, ᱦᱳᱭ, ᱚᱱᱮ ᱚᱱᱟ ᱫᱷᱟᱱᱫᱟ ᱨᱮ ᱢᱮᱱᱟᱭᱟ, ᱚᱱᱟ ᱫᱷᱟᱱᱫᱟ ᱨᱮ ᱱᱩᱭ ᱦᱚᱸ ᱚᱱᱠᱟ ᱢᱮᱱᱟᱭᱟ ᱡᱮ ᱤᱧᱟᱹᱜ ᱯᱩᱭᱥᱟᱹ ᱦᱩᱭᱩᱜ ᱢᱟ ᱟᱨᱤᱧ ᱟᱲᱟᱜ ᱠᱟᱜ ᱦᱟᱱᱟ ᱱᱚᱣᱟ᱾ ᱦᱮᱸ, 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 ᱦᱮᱸ᱾ ᱟᱨ ᱠᱟᱹᱴᱤᱡ ᱟᱨᱚ ᱤᱭᱩᱴᱩᱵᱽ ᱨᱮ ᱠᱟᱹᱴᱤᱡ ᱱᱟᱴᱚᱠ ᱧᱚᱜ ᱠᱟᱛᱮᱢ ᱠᱟᱹᱢᱤ ᱞᱮᱠᱷᱟᱱ ᱢᱟ ᱟᱨᱚ ᱵᱮᱥᱤ ᱯᱚᱭᱥᱟ ᱨᱳᱡᱽᱜᱟᱨᱚᱜᱼᱟ᱾ ᱚᱱᱮ ᱚᱱᱠᱟ ᱜᱮ ᱨᱟᱜ ᱠᱟᱛᱮ ᱨᱟᱜᱟᱭ, ᱨᱟᱜ ᱠᱟᱛᱮ ᱨᱚᱲᱟᱭ, ᱮᱠᱫᱚᱢ ᱦᱟᱱᱠᱟ ᱱᱚᱝᱠᱟ, ᱮᱱᱠᱷᱟᱱ ᱫᱚ ᱪᱮᱫ, ᱮᱱᱠᱷᱟᱱ ᱯᱟᱹᱛᱭᱟᱹᱣ ᱜᱚᱫᱚᱜ ᱟᱢ᱾ ᱮᱱᱠᱷᱟᱱ ᱤᱧ ᱦᱚᱸ ᱚᱱᱠᱟᱧ ᱨᱟᱜᱟ, ᱮᱱᱠᱷᱟᱱ ᱯᱩᱨᱟᱹᱧ ᱨᱟᱜᱟ, ᱮᱱᱠᱷᱟᱱ ᱯᱟᱹᱛᱭᱟᱹᱜ ᱯᱮ᱾ ᱦᱮᱸ, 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 ᱱᱟᱴᱚᱠ ᱟᱨ ᱪᱮᱫ᱾ ᱦᱳᱭ, ᱱᱟᱴᱚᱠ, ᱮᱲᱮ ᱠᱟᱛᱷᱟᱧ ᱨᱚᱲᱟ, ᱯᱩᱨᱟᱹ ᱮᱲᱮ ᱠᱟᱛᱷᱟᱧ ᱨᱚᱲᱟ, ᱨᱟᱜ ᱠᱟᱛᱮᱧ ᱨᱚᱲᱟ, ᱞᱮᱠᱤᱱ ᱯᱟᱹᱛᱭᱟᱹᱜ ᱯᱮ, ᱚᱱᱟ ᱫᱚ ᱨᱟᱜ ᱠᱟᱛᱮᱧ ᱨᱚᱲᱮᱫ ᱫᱚ᱾ ᱟᱪᱪᱷᱟ, ᱚᱸᱰᱮ SNB live ᱨᱮ ᱥᱮ ᱚᱱᱟ ᱢᱟᱱᱰᱤ ᱵᱟᱭᱟᱨ ᱥᱮ ᱚᱠᱟᱴᱟᱜ ᱨᱮᱧ ᱧᱮᱞ ᱠᱮᱫᱟ ᱡᱮ, ᱚᱸᱰᱮ ᱦᱟᱯᱮ ᱵᱟᱹᱧ ᱫᱤᱥᱟᱹᱭᱮᱫᱟ᱾ ᱟᱨ ᱢᱤᱫᱴᱤᱡ ᱦᱚᱲ ᱟᱯᱮ ᱥᱮᱫ ᱨᱮᱱ ᱜᱮ ᱱᱚᱜᱼᱚ ᱱᱟᱭ ᱯᱷᱳᱱ ᱟᱹᱫᱤᱧ ᱛᱟᱦᱮᱱᱟ, ᱢᱮᱱᱫᱟᱭ, ᱟᱯᱮ ᱫᱚ ᱢᱟᱹᱡᱷᱤ ᱵᱚᱝᱥᱚ ᱦᱚᱸ ᱠᱟᱱᱟ ᱯᱮ ᱥᱮ ᱪᱮᱫ? ᱚᱠᱚᱭ? ᱦᱳᱭ, ᱟᱞᱮ? ᱦᱮᱸ? ᱦᱳᱭ, ᱫᱟᱫᱟ ᱛᱟᱠᱚ ᱢᱟᱹᱡᱷᱤ ᱠᱟᱱᱟ ᱠᱚ᱾ ᱚ, ᱢᱟᱹᱡᱷᱤ ᱫᱟᱫᱟ, ᱢᱟᱱᱮ ᱟᱢ ᱡᱮᱴᱷᱟ ᱵᱟ ᱨᱮᱱ, ᱢᱟᱱᱮ ᱟᱢ ᱫᱚ, ᱢᱟᱱᱮ ᱟᱯᱮ ᱯᱩᱱ ᱵᱚᱭᱦᱟ ᱠᱚ ᱞᱟᱹᱭᱫᱟ ᱟᱢ ᱵᱟᱵᱟ ᱛᱟᱠᱚ, ᱛᱚ ᱟᱢ ᱫᱚ ᱚᱠᱚᱭᱴᱟᱜ ᱵᱟᱵᱟ ᱨᱮᱱ? ᱟᱫᱚ ᱩᱱᱠᱩ ᱫᱚ ᱟᱞᱮ ᱱᱤᱛᱚᱜ ᱫᱚ ᱱᱟᱦᱟᱜ ᱞᱮ ᱥᱟᱸᱜᱮᱭᱮᱱ ᱫᱚ, ᱱᱤᱛᱚᱜ ᱫᱚ ᱥᱟᱸᱜᱮᱭᱮᱱᱟᱞᱮ ᱛᱚ, ᱮᱱᱠᱷᱟᱱ ᱫᱟᱫᱟ ᱛᱟᱠᱚ ᱱᱟᱦᱟᱜ ᱢᱤᱫᱴᱤᱡ ᱚᱲᱟᱜ ᱦᱚᱲ ᱠᱟᱱ ᱜᱮᱭᱟ, ᱵᱷᱟᱹᱭᱟᱹᱛ ᱞᱮᱠᱟᱱ ᱠᱟᱱ, ᱵᱷᱟᱹᱭᱟᱹᱛ᱾ ᱚ᱾ ᱦᱮᱸ᱾ ᱦᱮᱸ, ᱟᱫᱚ ᱛᱟᱦᱚᱞᱮ ᱢᱟᱱᱮ ᱟᱵᱮᱱ ᱱᱤᱡᱮ ᱵᱷᱟᱹᱭᱟᱹᱛ ᱜᱮ ᱟᱨ ᱪᱮᱫ? ᱦᱳᱭ, ᱱᱤᱡᱮ ᱵᱷᱟᱹᱭᱟᱹᱛ ᱜᱮ ᱢᱤᱫᱴᱤᱡ ᱠᱷᱚᱸᱰ ᱨᱮᱞᱮ ᱵᱚᱸᱜᱟᱜᱼᱟ, ᱵᱩᱨᱩᱜᱼᱟ᱾ ᱦᱮᱸ, ᱟᱫᱚ ᱚᱸᱰᱮᱱᱟᱜ ᱤᱭᱟᱹ ᱨᱮᱧ ᱧᱮᱞ ᱠᱮᱫᱟ, ᱵᱟᱝᱢᱟ ᱵᱤᱪᱟᱹᱨ ᱵᱟᱭ ᱥᱟᱵ ᱮᱫᱟ ᱟᱢᱨᱮᱱ ᱚᱲᱟᱜ ᱮᱨᱟᱦᱟᱜ ᱚᱱᱟ ᱤᱭᱟᱹ, ᱩᱱᱤ ᱢᱟᱹᱡᱷᱤ ᱵᱟᱵᱟ᱾ ᱦᱮᱸ᱾ ᱵᱤᱪᱟᱹᱨ ᱵᱟᱭ ᱥᱟᱵᱟ, ᱩᱱᱤ ᱫᱚ ᱦᱟᱱᱟ ᱱᱟᱢ ᱨᱚᱲ ᱠᱟᱜ ᱠᱷᱟᱱ, ᱜᱚᱴᱟ ᱟᱹᱛᱩ ᱡᱟᱜᱮᱢ ᱨᱚᱲ ᱠᱟᱠᱚ ᱠᱷᱟᱱ, ᱚᱠᱚᱭ ᱛᱟᱢᱮ ᱵᱤᱪᱟᱹᱨᱟ? ᱟᱢ ᱫᱚ ᱜᱚᱴᱟ ᱦᱚᱲᱮᱢ ᱡᱟᱹᱱᱩᱢ ᱟᱰᱟᱣ ᱠᱟᱜᱼᱟᱢ, ᱮᱱᱠᱷᱟᱱ ᱢᱟᱥᱮᱱᱟᱜ, ᱮᱱᱠᱷᱟᱱ ᱚᱠᱚᱭ ᱟᱢᱟᱜ ᱫᱚ ᱚᱱᱠᱟ ᱦᱮᱡ ᱫᱟᱲᱮᱭᱟᱜᱼᱟᱢ ᱚᱱᱠᱟ ᱫᱚ? ᱦᱮᱸ᱾ ᱦᱮᱸ? ᱦᱮᱸ, ᱦᱮᱸ, ᱦᱮᱸ᱾ ᱟᱹᱵᱤᱱ ᱜᱮᱞᱤᱧ, ᱟᱹᱞᱤᱧ ᱜᱮᱞᱤᱧ ᱥᱚᱠᱛᱚ ᱞᱤᱧ ᱟᱱᱥᱟᱱ ᱞᱤᱧ ᱨᱚᱲ ᱵᱤᱱᱟ, ᱮᱱᱠᱷᱟᱱ ᱟᱹᱞᱤᱧᱟᱜ ᱵᱤᱱ ᱵᱤᱪᱟᱹᱨᱟ ᱵᱤᱱ? ᱵᱟᱝ, ᱵᱟᱝ, ᱵᱟᱝ᱾ ᱦᱮᱸ? ᱦᱮᱸ᱾ ᱛᱚᱵᱮ ᱦᱟᱹᱱᱤ ᱱᱟᱹᱭ ᱵᱤᱱ ᱨᱩᱦᱮᱫ ᱠᱚᱣᱟ ᱵᱤᱱ, ᱮᱠᱫᱚᱢ ᱦᱟᱹᱱᱤ ᱵᱤᱱ ᱟᱹᱛᱩ ᱨᱤᱱᱤᱡ ᱵᱤᱱ ᱨᱚᱦᱮᱫ ᱠᱚᱣᱟ, ᱵᱟᱵᱟ ᱵᱤᱱ ᱨᱚᱦᱮᱫ ᱮᱭᱟ, ᱡᱷᱤ ᱵᱤᱱ ᱨᱩᱦᱮᱫ ᱮᱭᱟ, ᱢᱟᱹᱡᱷᱤ ᱵᱤᱱ ᱨᱩᱦᱮᱫ ᱮᱭᱟ, ᱦᱮᱸ᱾ ᱮᱱᱠᱷᱟᱱ ᱟᱹᱞᱤᱧ ᱵᱤᱱ ᱨᱩᱦᱮᱫ ᱮᱭᱟ, ᱜᱤᱫᱽᱨᱟᱹ ᱵᱤᱱ ᱨᱩᱦᱮᱫ ᱠᱚᱣᱟ, ᱦᱟᱱᱟ ᱱᱚᱣᱟ ᱟᱱᱥᱟᱱ ᱵᱤᱱ ᱨᱚᱲ ᱠᱟᱠᱚᱣᱟ, ᱮᱱᱠᱷᱟᱱ ᱚᱠᱚᱭ ᱛᱟᱵᱤᱱ ᱵᱤᱪᱟᱹᱨᱟ ᱟᱹᱵᱤᱱᱟᱜ? ᱦᱮᱸ, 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 ᱦᱮᱸ᱾ ᱦᱩᱸ? ᱱᱤᱛᱚᱜ ᱵᱟᱢ ᱩᱭᱦᱟᱹᱨ, ᱢᱟᱲᱟᱝ ᱵᱟᱢ ᱩᱭᱦᱟᱹᱨ ᱫᱟᱲᱮᱭᱟᱜᱼᱟ? ᱦᱮᱸ᱾ ᱟᱫᱚ ᱚᱸᱰᱮ ᱚᱱᱟ ᱯᱷᱳᱱ ᱨᱮᱠᱚ ᱢᱮᱛᱟᱞᱤᱧ ᱠᱟᱱᱟ, ᱢᱮᱱᱫᱟ, "ᱩᱱᱤ ᱢᱟᱹᱡᱷᱤ ᱵᱟᱵᱟᱜ ᱜᱮ ᱴᱷᱤᱠ ᱜᱮ ᱵᱟᱹᱱᱩᱜᱼᱟ", ᱢᱮᱱᱫᱟ, "ᱩᱱᱤ ᱤᱧᱟᱹᱜ ᱫᱚ", ᱢᱮᱱᱫᱟ, "ᱩᱱᱤᱭᱟᱜ ᱫᱚ ᱪᱮᱫ ᱮ ᱵᱤᱪᱟᱹᱨᱟ?" ᱢᱮᱱᱫᱟ, "ᱟᱡ ᱨᱮᱱ ᱦᱚᱯᱚᱱ ᱮᱨᱟ ᱜᱮ", ᱢᱮᱱᱫᱟ, "ᱵᱤᱦᱟᱨᱤ ᱴᱷᱮᱡ ᱡᱟᱶᱟᱭ ᱠᱟᱱᱟᱭ, ᱩᱱᱤ", ᱢᱮᱱᱫᱟᱭ, "ᱚᱲᱟᱜ ᱨᱮᱜᱮ ᱫᱚᱦᱚ ᱠᱟᱫᱮᱭᱟ᱾" ᱟᱫᱚ, ᱦᱮᱸ, ᱟᱫᱚ ᱢᱮᱱᱫᱟ, "ᱱᱚᱜᱼᱚ ᱱᱚᱝᱠᱟ ᱫᱚ, ᱚᱱᱟ ᱫᱚ ᱥᱟᱹᱨᱤ ᱥᱮ ᱮᱲᱮ?" ᱮᱱᱠᱷᱟᱱ ᱫᱚ ᱦᱚᱲᱟᱜ ᱮᱱᱠᱷᱟᱱ ᱫᱚ ᱪᱤᱠᱟᱹᱭ ᱵᱤᱪᱟᱹᱨᱮᱜᱼᱟ? ᱦᱮᱸ᱾ ᱦᱚᱲᱟᱜ ᱮᱱᱠᱷᱟᱱ ᱪᱤᱠᱟᱹ ᱵᱤᱪᱟᱹᱨᱮᱜᱼᱟᱭ ᱟᱡ? ᱦᱮᱸ᱾ ᱟᱡ ᱡᱚᱠᱷᱚᱱ ᱚᱱᱟ ᱤᱞᱡᱟᱢᱮ ᱞᱟᱜᱟᱣᱮᱜᱼᱟ, ᱢᱮᱱᱟ, ᱦᱮᱸ᱾ ᱪᱤᱠᱟᱹᱭ ᱵᱤᱪᱟᱹᱨᱟ, ᱪᱤᱠᱟᱹᱭ ᱵᱤᱪᱟᱹᱨᱟ, ᱱᱤᱱ ᱦᱟᱱᱠᱟ ᱜᱮᱭᱟ, ᱦᱟᱱᱠᱟ ᱜᱮᱭᱟ, ᱮᱱᱠᱷᱟᱱ ᱦᱚᱲᱟᱜ ᱪᱤᱠᱟᱹᱭ ᱵᱤᱪᱟᱹᱨᱮᱜᱼᱟ? ᱦᱮᱸ᱾ ᱦᱮᱸ? ᱟᱫᱚ ᱤᱧᱤᱧ ᱢᱮᱱᱫᱟ, ᱛᱟᱦᱞᱮ ᱚᱱᱟ ᱫᱚ, ᱢᱟᱱᱮ, ᱩᱱᱤ ᱢᱟᱹᱡᱷᱤ ᱵᱟᱵᱟ ᱨᱮᱱ ᱦᱚᱯᱚᱱ ᱮᱨᱟ ᱵᱤᱦᱟᱨᱤ ᱛᱩᱞᱩᱡ ᱡᱟᱶᱟᱭ ᱠᱟᱱ ᱠᱷᱟᱱ ᱫᱚ, ᱚᱱᱟ ᱫᱚ ᱥᱟᱹᱨᱤ ᱥᱮ ᱮᱲᱮᱭ ᱞᱟᱹᱭᱫᱟ, ᱚᱱᱟ ᱠᱚ ᱞᱟᱹᱭ ᱵᱟᱲᱟᱭᱮᱫ ᱫᱚᱭ? ᱚᱱᱟ ᱠᱚᱫᱚ ᱮᱲᱮ ᱜᱮ ᱞᱟᱹᱭᱮᱜᱼᱟ, ᱚᱱᱟ ᱠᱚᱫᱚ᱾ ᱚ, ᱢᱟᱱᱮ ᱠᱳᱱᱳ ᱫᱚᱦᱚ ᱫᱚᱯᱚ ᱫᱚ ᱵᱟᱹᱱᱩᱜᱼᱟ? ᱫᱚᱦᱚ ᱫᱚᱯᱚ ᱫᱚ ᱵᱟᱹᱪᱩᱜ ᱟᱱᱟ᱾ ᱱᱩᱭ ᱫᱚ ᱠᱷᱟᱹᱞᱤ ᱱᱤᱛᱚᱜ ᱫᱚ ᱦᱟᱱᱟ ᱱᱟᱣᱟ ᱵᱟᱦᱟᱱᱟ ᱚᱰᱚᱠᱮᱜᱼᱟ, ᱡᱟᱦᱟᱸ ᱞᱮᱠᱟᱛᱮ ᱤᱧᱟᱹᱜ ᱵᱷᱤᱰᱤᱭᱳ ᱠᱚ ᱧᱮᱞ ᱢᱟ᱾ ᱚ᱾ ᱤᱱᱟᱹᱠᱷᱟᱱ ᱯᱚᱭᱥᱟ ᱤᱱᱠᱟᱢ ᱦᱩᱭᱩᱜᱼᱟ᱾ ᱯᱚᱭᱥᱟᱢ ᱤᱱᱠᱟᱢ ᱦᱩᱭᱩᱜᱼᱟ, ᱦᱟᱱᱟ ᱱᱚᱣᱟ ᱧᱮᱞ ᱠᱟᱛᱮ ᱠᱷᱟᱱ ᱨᱟᱜᱽ ᱠᱷᱟᱱᱤᱧ᱾ ᱦᱮᱸ᱾ ᱵᱟᱞᱟᱛᱠᱟᱨ ᱮᱱᱠᱷᱟᱱ ᱪᱤᱠᱟᱹᱭ ᱠᱟᱱᱟ? ᱵᱷᱤᱰᱤᱭᱳ ᱛᱤᱧ ᱠᱚ ᱧᱮᱞ ᱢᱟ, ᱥᱟᱵᱥᱠᱨᱟᱭᱤᱵ ᱢᱟᱠᱚ, ᱤᱭᱩᱴᱩᱵᱟᱨ ᱠᱚ ᱛᱤᱧ ᱠᱚ ᱢᱮᱱᱟᱜᱼᱟ᱾ ᱟᱫᱚ ᱱᱚᱜᱼᱚ ᱱᱟ ᱠᱚ ᱟᱹᱰᱤ ᱠᱤᱪᱷᱩ ᱛᱚᱛᱛᱷᱚ ᱛᱚᱛᱛᱷᱚ ᱢᱟᱱᱮ ᱱᱚᱝᱠᱟ ᱵᱷᱟᱭᱨᱟᱞ ᱟᱠᱟᱱᱟ, ᱦᱮᱸ, ᱜᱚᱴᱟ, ᱢᱟᱱᱮ ᱜᱚᱴᱟ ᱢᱮᱱ ᱜᱟᱱᱚᱜᱼᱟ ᱵᱤᱥᱥᱚ ᱨᱮᱱ ᱦᱚᱲ ᱜᱮᱠᱚ ᱵᱟᱲᱟᱭ ᱜᱚᱫ ᱠᱟᱜ ᱵᱮᱱᱟ ᱵᱚᱸᱜᱟ, ᱢᱟᱱᱮ ᱵᱚᱸᱜᱟ ᱞᱮᱠᱟᱜᱮ᱾ ᱦᱮᱸ᱾ ᱟᱫᱚ ᱟᱯᱮ ᱜᱮᱛᱚ ᱱᱚᱝᱠᱟᱱ ᱦᱚᱲ ᱠᱟᱱᱟ ᱯᱮ, ᱦᱟᱹᱱᱤ ᱢᱤᱫ ᱫᱷᱟᱣ ᱟᱲᱟᱜᱟᱭ, ᱱᱩᱭ ᱟᱲᱟᱜᱟᱭ, ᱦᱟᱹᱱᱤ ᱟᱲᱟᱜᱟᱭ, ᱚᱱᱠᱟ ᱛᱷᱚᱲᱤ ᱜᱟᱱᱚᱜᱼᱟ᱾ ᱢᱤᱫᱴᱤᱡ ᱥᱚᱢᱟᱡᱽ ᱢᱤᱫᱴᱤᱡ ᱯᱮ ᱵᱟᱹᱲᱤᱡ ᱚᱱᱠᱟ ᱢᱤᱫ ᱥᱮᱫ ᱛᱮᱫᱚ᱾ ᱦᱮᱸ, ᱟᱫᱚ ᱱᱚᱜᱼᱚᱭ ᱛᱚ ᱟᱹᱞᱤᱧ ᱢᱟ ᱱᱤᱛᱚᱜ ᱢᱟ ᱟᱹᱞᱤᱧ ᱢᱟ ᱪᱩᱯᱤ ᱨᱮ ᱦᱟᱸᱜ ᱱᱤᱛᱚᱜ ᱱᱚᱣᱟ ᱠᱷᱚᱵᱚᱨ ᱥᱮᱴᱮᱨ ᱠᱟᱜ ᱞᱤᱧᱟ, ᱢᱟᱱᱮ ᱟᱹᱞᱤᱧ ᱫᱚ ᱚᱱᱟ ᱥᱟᱹᱨᱤ ᱪᱷᱟᱲᱟ ᱮᱲᱮ ᱜᱮ ᱵᱟᱹᱞᱤᱧ ᱵᱟᱲᱟᱭᱟ᱾ ᱦᱮᱸ? ᱦᱮᱸ, ᱟᱫᱚ ᱛᱟᱦᱚᱞᱮ ᱱᱚᱜᱼᱚᱭ ᱡᱮ ᱱᱩᱱᱟᱹᱜ ᱵᱷᱟᱰᱟ ᱵᱷᱟᱲᱟ ᱵᱤᱨᱩᱫᱷ ᱤᱧ ᱠᱷᱩᱵ ᱠᱚᱢᱤᱧ ᱧᱮᱞᱟ, ᱟᱫᱚ ᱚᱱᱟ ᱢᱟᱱᱰᱤ ᱵᱟᱭᱟᱨ, SNB live, ᱱᱚᱜᱼᱚ ᱱᱟ ᱠᱚ ᱠᱟᱹᱴᱤᱡ ᱢᱟᱡᱷᱮ ᱥᱟᱡᱷᱮᱧ ᱧᱮᱞ ᱵᱟᱲᱟ ᱠᱮᱫᱟ᱾ ᱩᱱᱤ ᱢᱟ ᱢᱤᱫ ᱥᱮᱨᱢᱟ ᱢᱟᱲᱟᱝ ᱨᱮᱜᱮ, SNB ᱢᱟ ᱢᱤᱫ ᱥᱮᱨᱢᱟ ᱢᱟᱲᱟᱝ ᱨᱮᱜᱮ ᱛᱟᱦᱮᱱ ᱤᱱᱴᱟᱨᱵᱷᱤᱭᱩ ᱛᱟᱹᱞᱤᱧ ᱦᱟᱛᱟᱣ ᱞᱮᱫᱼᱟᱭ᱾ ᱚ, ᱟᱫᱚ SNB live ᱦᱚᱸ ᱰᱷᱮᱨ ᱫᱤᱱ ᱠᱷᱚᱱ ᱫᱚ ᱵᱟᱹᱧ ᱧᱮᱞ ᱠᱟᱫᱟ, ᱤᱧ ᱦᱚᱸ ᱠᱤᱪᱷᱩ ᱫᱤᱱ ᱞᱟᱦᱟᱭ ᱠᱩᱠᱞᱤ ᱞᱤᱫᱤᱧᱟ, ᱵᱩᱡᱽ ᱫᱟᱢ? ᱦᱮᱸ, ᱛᱟᱦᱞᱮ ᱤᱧ ᱫᱚ ᱦᱟᱱᱮ ᱮᱢᱱᱤ ᱯᱟᱸᱡᱟ ᱯᱟᱸᱡᱟ ᱛᱮᱫᱚ ᱦᱚᱲᱟᱜ ᱠᱚᱫᱚ ᱵᱟᱹᱧ ᱟᱲᱟᱜ ᱵᱟᱲᱟᱭᱟ, ᱵᱩᱡᱽ ᱫᱟᱢ? ᱠᱟᱨᱚᱱ ᱤᱧᱟᱹᱜ ᱚᱱᱟ ᱯᱮᱥᱟ ᱦᱚᱸ ᱵᱟᱝ ᱠᱟᱱᱟ ᱡᱮ ᱤᱧ ᱦᱚᱲᱟᱜ ᱤᱧ ᱯᱟᱸᱡᱟ ᱯᱟᱸᱡᱟ ᱠᱟᱛᱮᱧ ᱟᱲᱟᱜ ᱛᱟᱠᱚ ᱞᱮᱠᱷᱟᱱ ᱠᱷᱟᱡ ᱤᱧ ᱚᱱᱟ ᱤᱭᱩᱴᱤᱭᱩᱵᱽ ᱛᱟᱞᱟᱛᱮ ᱯᱚᱭᱥᱟᱧ ᱨᱳᱡᱽᱜᱟᱨ ᱠᱟᱢᱟᱣ ᱡᱚᱝᱚᱜᱼᱟ ᱞᱟᱠᱷ ᱞᱟᱠᱷ ᱴᱟᱠᱟ, ᱚᱱᱠᱟ ᱢᱟ ᱤᱧᱟᱹᱜ ᱢᱟ ᱪᱚᱨᱤᱛ ᱢᱟ ᱵᱟᱝ ᱠᱟᱱ᱾ ᱦᱮᱸ, ᱟᱫᱚ ᱚᱱᱟᱛᱮ ᱤᱧ ᱫᱩᱧ ᱪᱤᱠᱟᱹᱭᱮᱫ ᱠᱚ ᱛᱟᱦᱮᱱᱟ, ᱟᱫᱚ ᱱᱩᱠᱩ ᱫᱚ ᱩᱭᱦᱟᱹᱨᱮᱜᱼᱟ ᱠᱚ ᱵᱷᱤᱰᱤᱭᱳ ᱤᱭᱟᱹᱛᱮ ᱟᱞᱮ ᱞᱮ ᱯᱩᱭᱥᱟᱹ ᱞᱮ ᱠᱟᱢᱟᱣ ᱟᱞᱮ᱾ ᱦᱮᱸ, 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 ᱦᱮᱸ᱾ ᱦᱟᱱᱟ ᱱᱚᱣᱟ ᱮᱲᱮ ᱮᱲᱮ ᱠᱟᱛᱷᱟ ᱠᱚᱛᱮ, ᱦᱟᱱᱟ ᱱᱚᱣᱟ ᱨᱚᱲ ᱠᱚᱛᱮ ᱛᱮ ᱵᱷᱤᱰᱤᱭᱳ ᱠᱚ ᱧᱮᱞ ᱢᱟᱛᱤᱧ ᱟᱨ ᱯᱩᱭᱥᱟᱹ ᱨᱳᱡᱽᱜᱟᱨ ᱛᱟᱞᱮ ᱦᱩᱭᱩᱜ ᱢᱟ᱾ ᱱᱚᱜᱼᱚᱭ ᱤᱧ ᱱᱚᱜᱼᱚᱭ ᱢᱚᱴᱟᱢᱩᱴᱤ 1.5 ᱵᱚছᱚᱨ, 2 ᱵᱚᱪᱷᱚᱨᱤᱧ ᱪᱟᱞᱟᱣ ᱮᱫᱟ, ᱱᱤᱛ ᱯᱚᱨᱡᱚᱱᱛᱚ ᱯᱚᱭᱥᱟ ᱵᱟᱹᱧ ᱠᱟᱢᱟᱣ ᱫᱟᱲᱮ ᱟᱠᱟᱫᱼᱟ᱾ ᱠᱟᱨᱚᱱ ᱤᱧ ᱦᱚᱲᱟᱜ ᱫᱚ ᱯᱟᱸᱡᱟ ᱯᱟᱸᱡᱟ ᱛᱮᱫᱚ ᱵᱟᱹᱧ ᱟᱲᱟᱜᱟ᱾ ᱦᱮᱸ, ᱡᱟᱦᱟᱸ ᱥᱟᱹᱨᱤᱭᱟᱜ ᱟᱨ ᱠᱚ ᱢᱮᱱᱟ ᱮᱠᱫᱚᱢ 40,000, 50,000 ᱦᱤᱡᱩᱜᱼᱟ᱾ ᱟᱨ ᱜᱷᱚᱱᱴᱟ ᱦᱤᱡᱩᱜᱼᱟ᱾ ᱱᱤᱛᱚᱜ ᱯᱚᱨᱡᱚᱱᱛᱚ ᱤᱧᱟᱹᱜ 1 ᱴᱟᱠᱟ ᱵᱟᱝ ᱦᱮᱡ ᱟᱠᱟᱱᱟ᱾ ᱟᱫᱚ ᱚᱱᱮ ᱚᱱᱠᱟ ᱫᱚᱢᱮ ᱡᱩᱫᱤ ᱢᱮᱱᱟ ᱠᱚ 40,000, 50,000 ᱦᱤᱡᱩᱜᱼᱟ, ᱮᱠᱫᱚᱢ ᱥᱟᱵᱥᱠᱨᱟᱭᱤᱵ ᱠᱚ ᱛᱤᱱᱟᱹᱜ ᱠᱚ ᱤᱭᱟᱹ ᱞᱮᱱᱠᱷᱟᱱ᱾ ᱱᱚᱜᱼᱚᱭ ᱛᱚ ᱤᱧ ᱛᱚ 2 ᱵᱚᱪᱷᱚᱨ ᱤᱭᱩᱴᱤᱭᱩᱵ ᱤᱧ ᱪᱟᱞᱟᱣ ᱮᱫᱟ, 1 ᱴᱟᱠᱟ ᱵᱟᱹᱧ ᱧᱟᱢ ᱟᱠᱟᱫᱼᱟ᱾ ᱦᱮᱸ᱾ ᱟᱹᱞᱤᱧ ᱤᱭᱟᱹ ᱦᱚᱲ ᱢᱟ ᱢᱮᱱᱮᱫᱼᱟᱭ ᱯᱩᱭᱥᱟᱹ ᱛᱟᱹᱞᱤᱧ ᱦᱤᱡᱩᱜ ᱠᱟᱱ ᱜᱮᱭᱟ ᱢᱮᱱ ᱠᱮᱜᱼᱟᱭ, ᱱᱤᱭᱟᱹ ᱫᱷᱟᱣ ᱦᱮᱡ ᱞᱮᱱᱟᱭ ᱛᱟᱦᱮᱸᱫ᱾ ᱦᱮᱸ, ᱟᱫᱚ ᱩᱱᱤ ᱫᱚ ᱱᱚᱜᱼᱚ ᱱᱚᱝᱠᱟ ᱠᱟᱛᱮ ᱨᱟᱜ ᱵᱟᱲᱟ ᱠᱟᱛᱮ ᱠᱩᱲᱤ ᱦᱚᱯᱚᱱᱟᱜ ᱨᱟᱜ ᱠᱚᱫᱚ ᱰᱷᱮᱨ ᱠᱚ ᱧᱮᱞᱟ ᱥᱮ᱾ ᱦᱳᱭ᱾ ᱦᱮᱸ? ᱦᱳᱭ᱾ ᱟᱫᱚ ᱤᱧ ᱦᱚᱸ ᱚᱱᱠᱟᱧ ᱢᱚᱱᱮ ᱡᱚᱝ ᱠᱟᱱᱟ, ᱤᱧ ᱦᱚᱸ ᱵᱟᱠᱷᱟᱡ ᱩᱱᱠᱩ ᱠᱩᱲᱤ ᱦᱚᱯᱚᱱ ᱠᱚ ᱥᱚᱠᱛᱚᱧ ᱨᱟᱜᱟ, ᱢᱮ, ᱢᱮ, ᱢᱮ᱾ ᱦᱳᱭ᱾ ᱤᱱᱟᱹ ᱠᱷᱟᱱ ᱫᱚ ᱰᱷᱮᱨ ᱠᱚ ᱧᱮᱞ ᱛᱤᱧᱟ, ᱥᱟᱵᱥᱠᱨᱟᱭᱤᱵ ᱠᱚ ᱰᱷᱮᱨᱚᱜ ᱛᱤᱧᱟ᱾ ᱦᱳᱭ, ᱚᱱᱮ ᱚᱱᱟ ᱨᱮ ᱢᱮᱱ ᱠᱮᱜᱼᱟᱭ ᱛᱚ, ᱯᱩᱭᱥᱟᱹ ᱢᱟ ᱦᱤᱡᱩᱜ ᱠᱟᱱᱟ, ᱢᱮᱱ ᱠᱮᱜᱼᱟᱭ ᱛᱚ ᱟᱹᱞᱤᱧ ᱦᱚᱸ᱾ ᱦᱮᱸ᱾ ᱟᱫᱚ ᱜᱟᱞᱢᱟᱨᱟᱣ ᱫᱚ ᱦᱩᱭᱩᱜ ᱠᱟᱱᱟ ᱜᱚᱢᱠᱮ, ᱡᱟᱠ, ᱡᱟᱦᱟᱸ ᱫᱚ ᱡᱟᱦᱟᱸ ᱜᱮ ᱤᱧ ᱫᱚ ᱢᱮᱫ ᱛᱮᱫᱚ ᱦᱟᱸᱜ ᱵᱟᱹᱧ ᱧᱮᱞ ᱠᱟᱜ ᱛᱟᱯᱮᱭᱟ, ᱤᱭᱩᱴᱩᱵᱽ ᱠᱚᱨᱮ ᱜᱮ ᱦᱟᱸᱜ ᱤᱧ ᱧᱮᱞ ᱵᱟᱲᱟ ᱠᱮᱫᱟ ᱛᱮᱦᱮᱧ 3-4 ᱫᱤᱱ ᱫᱷᱚᱨᱮ᱾ ᱟᱨ ᱱᱚᱜᱼᱚᱭ ᱡᱮ ᱥᱟᱹᱨᱤ ᱟᱨ ᱮᱲᱮ, ᱦᱮᱸ ᱥᱮ? ᱥᱟᱹᱨᱤ ᱠᱟᱱᱟ ᱥᱮ ᱮᱲᱮ ᱠᱟᱱᱟ ᱪᱤᱠᱟᱹᱛᱮ ᱤᱧ ᱫᱩᱧ ᱵᱩᱡᱟ? ᱦᱮᱸ, ᱟᱫᱚ ᱟᱯᱮ ᱡᱚᱱᱰᱨᱟ ᱜᱚᱰᱟ ᱟᱹᱛᱩ ᱨᱮᱱ ᱢᱟᱹᱡᱷᱤ ᱵᱟᱵᱟ ᱠᱷᱚᱱ ᱮᱦᱚᱵ ᱠᱟᱛᱮᱫ ᱚᱸᱰᱮ ᱨᱮᱱ ᱟᱭᱳ ᱦᱚᱲ ᱠᱚ, ᱵᱟᱵᱟ ᱦᱚᱲ ᱠᱚᱣᱟᱜ ᱡᱩᱫᱤ ᱢᱤᱫ ᱵᱟᱨ ᱤᱭᱟᱹᱢ ᱮᱢ ᱫᱟᱲᱮᱭᱟᱹᱧ ᱠᱮᱭᱟ, ᱱᱟᱢᱵᱟᱨ ᱠᱚ, ᱡᱟᱛᱮ ᱠᱚᱨᱮ ᱤᱧ ᱦᱚᱧ ᱟᱥᱟᱭᱟ, ᱥᱟᱹᱨᱤᱭᱟᱜ ᱫᱚ ᱥᱟᱹᱨᱤ ᱜᱮ ᱡᱮᱢᱚᱱ ᱴᱮᱦᱟᱲᱚᱜ ᱢᱟ, ᱟᱨ ᱡᱩᱫᱤ ᱵᱷᱩᱞ ᱵᱷᱟᱱᱛᱤ ᱦᱩᱭ ᱠᱟᱱ ᱠᱷᱟᱱ ᱚᱱᱟ ᱠᱚᱫᱚ ᱮᱠᱮ ᱚᱯᱚᱨ ᱠᱷᱚᱢᱟ ᱠᱟᱛᱮᱫ, ᱱᱟᱭ ᱵᱟᱲᱮ ᱱᱟᱯᱟᱭ ᱵᱟᱲᱮ ᱦᱮᱸᱥᱮᱡ ᱜᱮ ᱥᱮᱠᱨᱮᱡ ᱜᱮ ᱛᱟᱦᱮᱸ ᱫᱚᱦᱲᱟ ᱞᱮᱱᱠᱷᱟᱱ ᱫᱚ ᱤᱧ ᱦᱚᱧ ᱢᱚᱱᱮᱭᱟ ᱱᱟᱯᱟᱭ ᱦᱩᱭᱩᱜ, ᱟᱵᱚᱣᱟᱜ ᱥᱟᱱᱛᱟᱲ ᱥᱚᱢᱟᱡᱽ ᱥᱟᱹᱨᱤ ᱥᱟᱹᱨᱤ ᱜᱮ ᱡᱟᱹᱱᱤᱡ ᱱᱟᱯᱟᱭ ᱦᱩᱭ ᱠᱚᱜᱼᱟ᱾ ᱟᱫᱚ ᱱᱚᱜᱼᱚ ᱱᱚᱝᱠᱟ ᱡᱩᱫᱤ ᱵᱤᱥᱥᱟᱥ ᱜᱷᱟᱛᱚᱠᱚᱛᱟ ᱦᱩᱭᱩᱜᱼᱟ, ᱦᱮᱸ, ᱢᱟᱱᱮ ᱢᱤᱫᱴᱟᱝ ᱠᱩᱲᱤ ᱦᱚᱯᱚᱱ ᱢᱤᱫᱴᱤᱡ ᱮᱴᱟᱜ ᱢᱟᱹᱡᱷᱤ ᱦᱚᱯᱚᱱ ᱮᱨᱟ ᱟᱹᱜᱩ ᱠᱚᱣᱟ ᱵᱚᱱ ᱟᱵᱚ ᱱᱟᱭ ᱵᱟᱲᱮ ᱱᱟᱯᱟᱭ ᱵᱟᱲᱮ ᱥᱚᱝᱥᱟᱨ ᱨᱮ ᱥᱩᱠ ᱛᱮ ᱥᱟᱶᱟᱨ ᱛᱮ ᱛᱟᱦᱮᱱ ᱞᱟᱹᱜᱤᱫ ᱜᱮᱥᱮ, ᱦᱮᱸ? ᱦᱳᱭ, ᱦᱳᱭ᱾ ᱟᱫᱚ ᱟᱢᱟᱜ ᱪᱟᱣᱞᱮ ᱫᱟᱠᱟ ᱛᱮ ᱡᱩᱫᱤ ᱩᱱᱤ ᱛᱤᱨᱯᱤᱛ ᱵᱟᱭ ᱛᱟᱦᱮᱱᱟ ᱟᱨ ᱮᱴᱟᱜ ᱪᱟᱣᱞᱮ ᱫᱟᱠᱟ, ᱟᱢᱟᱜ ᱪᱟᱣᱞᱮ ᱫᱟᱠᱟ ᱫᱚ ᱢᱟᱱᱮ ᱧᱩᱛᱩᱢ ᱨᱮ ᱡᱚᱢᱟ, ᱦᱮᱸ, ᱧᱩᱛᱩᱢ ᱨᱮ, ᱢᱟᱱᱮ ᱵᱟᱥᱛᱚᱵ ᱨᱮᱫᱚ ᱵᱟᱭ ᱡᱚᱢᱟ, ᱦᱮᱸ? ᱟᱨ ᱟᱥᱚᱞ ᱪᱟᱣᱞᱮ ᱫᱟᱠᱟ ᱫᱚ ᱡᱩᱫᱤ ᱮᱴᱟᱜ, ᱢᱟᱱᱮ ᱟᱢ ᱫᱚ ᱢᱟᱹᱞᱤᱠ ᱛᱮ ᱮᱢ ᱛᱤᱸᱜᱩᱱᱟ, ᱦᱮᱸ ᱥᱮ? ᱟᱨ ᱮᱴᱟᱜ ᱢᱟᱹᱞᱤᱠ ᱫᱚ ᱦᱟᱸᱜ ᱩᱱᱤ ᱫᱚ ᱯᱩᱨᱟᱹ ᱥᱟᱫᱟ ᱫᱟᱠᱟ ᱦᱟᱸᱜ ᱮ, ᱢᱟᱱᱮ ᱛᱟᱜᱽᱲᱟ ᱡᱚᱝᱚᱜᱼᱟ᱾ ᱦᱮᱸ, ᱟᱫᱚ ᱚᱱᱠᱟ ᱜᱮ ᱡᱟᱹᱱᱤᱡ ᱠᱷᱟᱱ ᱟᱢᱟᱜ ᱡᱤᱭᱚᱱ ᱨᱮᱦᱚᱸ ᱡᱟᱦᱟᱸᱧ ᱧᱮᱞ ᱠᱮᱫᱟ ᱥᱮᱧ ᱟᱸᱡᱚᱢ ᱠᱮᱫᱟ, ᱦᱮᱸ, ᱚᱱᱠᱟ ᱦᱩᱭ ᱠᱟᱱᱟ᱾ ᱡᱮᱢᱚᱱ ᱟᱞᱮ ᱱᱚᱛᱮ ᱢᱤᱫᱴᱟᱝ ᱯᱨᱟᱭᱢᱟᱨᱤ ᱢᱟᱥᱴᱟᱨ ᱨᱮᱱ ᱢᱤᱫᱴᱤᱡ ᱠᱚᱲᱟ, ᱢᱟᱱᱮ ᱯᱨᱟᱭᱢᱟᱨᱤ ᱢᱟᱥᱴᱟᱨ ᱨᱮᱱ ᱵᱟᱹᱦᱩ, ᱵᱩᱡᱽ ᱫᱟᱢ? ᱦᱮᱸ, ᱟᱨᱟᱢ ᱥᱮ ᱩᱱᱤ ᱢᱟ ᱪᱟᱹᱠᱨᱤᱭᱮ ᱵᱟᱜᱟᱜ, ᱦᱮᱸ? ᱦᱳᱭ, ᱦᱳᱭ᱾ ᱟᱫᱚ ᱪᱟᱹᱠᱨᱤ ᱵᱟᱜᱟᱜ ᱠᱷᱟᱱ ᱩᱱᱤ ᱪᱟᱹᱠᱨᱤ ᱠᱚᱲᱟ ᱦᱟᱜ, ᱯᱨᱟᱭᱢᱟᱨᱤ ᱢᱟᱥᱴᱟᱨᱟᱜ ᱪᱟᱹᱠᱨᱤ ᱠᱚᱲᱟ ᱦᱟᱜ ᱴᱟᱠᱟ ᱡᱚᱢ ᱡᱚᱢ ᱛᱮ ᱱᱩᱭ ᱵᱟᱹᱦᱩ ᱠᱩᱲᱤ ᱫᱚ ᱯᱩᱨᱟᱹᱭ ᱤᱛᱤᱞᱚᱜᱼᱟ, ᱵᱩᱡᱽ ᱫᱟᱢ? ᱦᱳᱭ, ᱦᱳᱭ, ᱦᱳᱭ᱾ ᱦᱮᱸ, ᱟᱫᱚ ᱯᱩᱨᱟᱹᱭ ᱤᱛᱤᱞᱚᱜ ᱛᱮ ᱤᱛᱤᱞ ᱛᱮᱫ ᱫᱚ ᱚᱠᱟᱨᱮᱭ ᱪᱷᱮᱨᱟ, ᱵᱩᱡᱽ ᱫᱟᱢ? ᱦᱮᱸ, ᱟᱫᱚ ᱚᱠᱟᱨᱮ ᱪᱷᱮᱨ ᱠᱷᱟᱡ ᱫᱚ ᱟᱫᱚ ᱱᱩᱭ, ᱩᱱᱤ ᱯᱨᱟᱭᱢᱟᱨᱤ ᱢᱟᱥᱴᱟᱨ ᱨᱮᱱ ᱵᱟᱹᱦᱩ ᱠᱩᱲᱤ ᱫᱚ ᱢᱟᱨ ᱢᱤᱫᱴᱮᱡ ᱵᱟᱝᱜᱟᱞᱤ ᱫᱚᱛᱚ ᱠᱚᱲᱟ ᱛᱩᱞᱩᱡ ᱮᱢ ᱫᱩᱞᱟᱹᱲ ᱠᱮᱫ ᱠᱷᱟᱱ ᱫᱚ ᱫᱩᱞᱟᱹᱲ ᱠᱟᱛᱮ ᱚᱱᱟ ᱫᱩᱞᱟᱹᱲ ᱛᱟᱞᱟᱛᱮ ᱟᱭᱟᱜ ᱤᱛᱤᱞ ᱛᱮᱫ ᱫᱚᱭ ᱪᱷᱮᱨᱟ, ᱵᱩᱡᱽ ᱫᱟᱢ? ᱟᱫᱚ ᱚᱱᱠᱟ ᱚᱱᱠᱟ ᱛᱮ ᱛᱟᱦᱞᱮ ᱱᱩᱭ ᱫᱚ ᱡᱟᱹᱱᱤᱡ ᱦᱚᱭᱛᱳ ᱴᱟᱠᱟ ᱠᱚᱫᱚ ᱠᱟᱢᱟᱣ ᱠᱟᱛᱮ ᱰᱷᱮᱨ ᱜᱮ ᱤᱛᱤᱞ ᱦᱚᱪᱚ ᱫᱟᱲᱮᱭᱟᱭᱟᱭ, ᱢᱟᱱᱮ ᱩᱱᱤ ᱯᱨᱟᱭᱢᱟᱨᱤ ᱢᱟᱥᱴᱟᱨ ᱟᱡ ᱨᱮᱱ ᱚᱲᱟᱜ ᱮᱨᱟ ᱫᱚ᱾ ᱢᱮᱱᱠᱷᱟᱱ ᱡᱟᱹᱱᱤᱡ ᱠᱷᱟᱱ ᱱᱩᱭ ᱫᱚ ᱢᱟᱱᱮ ᱢᱟᱨᱟᱝ ᱵᱩᱨᱩ ᱴᱮᱵᱞᱮᱴ ᱫᱚ ᱡᱟᱹᱱᱤᱡ ᱴᱷᱤᱠ ᱢᱚᱛᱚ ᱵᱟᱭ ᱮᱢ ᱫᱟᱲᱮᱭᱟᱭ ᱠᱟᱱ ᱛᱟᱦᱮᱱ ᱦᱚᱛᱮᱡ ᱛᱮ ᱛᱚᱵᱮ ᱛᱚ ᱵᱟᱝᱜᱟᱞᱤ ᱫᱚᱛᱚ ᱠᱚᱲᱟ ᱛᱩᱞᱩᱡ ᱫᱩᱞᱟᱹᱲ ᱟᱠᱟᱫᱼᱟᱭ᱾ ᱟᱫᱚ ᱥᱮᱥ ᱨᱮ ᱪᱤᱠᱟᱹᱭᱮᱱᱟ ᱜᱚᱢᱠᱮ? ᱥᱮᱥ ᱨᱮ ᱫᱩᱞᱟᱹᱲ ᱛᱮᱫ ᱜᱟᱹᱦᱤᱨᱮᱱ ᱛᱟᱹᱠᱤᱱ ᱠᱷᱟᱱ ᱢᱟᱨ ᱩᱱᱤ ᱯᱨᱟᱭᱢᱟᱨᱤ ᱢᱟᱥᱴᱟᱨ ᱨᱮᱱ ᱩᱱᱤ ᱚᱲᱟᱜ ᱮᱨᱟ ᱫᱚ ᱵᱟᱝᱜᱟᱞᱤ ᱫᱚᱛᱛᱚ ᱠᱚᱲᱟ ᱥᱟᱶ ᱨᱤᱸᱜᱟᱹᱣ ᱛᱟᱵ ᱮᱱᱟᱭ᱾ ᱟᱪᱪᱷᱟ᱾ ᱦᱮᱸ, ᱱᱩᱭ ᱫᱚ ᱚᱱᱮ ᱤᱛᱤᱞ ᱛᱮᱫ ᱜᱮ ᱜᱟᱱ ᱮᱱᱟᱭ ᱱᱩᱭ ᱯᱨᱟᱭᱢᱟᱨᱤ ᱢᱟᱥᱴᱟᱨ ᱫᱚ, ᱵᱩᱡᱽ ᱫᱟᱢ? ᱟᱫᱚ ᱢᱮᱱᱫᱟᱹᱧ, ᱟᱢᱟᱜ ᱡᱤᱭᱚᱱ ᱨᱮᱦᱚᱸ ᱯᱟᱪᱮ ᱚᱱᱠᱟᱱ ᱡᱤᱭᱚᱱ ᱠᱟᱹᱦᱱᱤᱭᱮᱱ ᱛᱟᱢ᱾ ᱦᱳᱭ, ᱦᱳᱭ, ᱚᱱᱠᱟᱭᱮᱱ ᱜᱮᱭᱟ᱾ ᱟᱫᱚ ᱱᱚᱜᱼᱚ ᱱᱟ ᱠᱚᱜᱮ ᱦᱩᱭᱩᱜ ᱠᱟᱱᱟ ᱠᱟᱛᱷᱟ᱾ ᱟᱫᱚ ᱱᱚᱜᱼᱚ ᱱᱟ ᱠᱚ ᱥᱟᱹᱨᱤ ᱮᱲᱮ, ᱩᱱᱤ ᱦᱚᱸ ᱩᱱᱤ ᱞᱮᱠᱟᱭ ᱞᱟᱹᱭᱟ, ᱟᱢ ᱦᱚᱸ ᱟᱢ ᱞᱮᱠᱟᱢ ᱞᱟᱹᱭᱟ, ᱟᱨᱚ ᱡᱟᱦᱟᱸᱭ ᱡᱩᱫᱤ ᱚᱱᱟ ᱠᱚᱭ ᱵᱟᱲᱟᱭ ᱠᱷᱟᱱ ᱩᱱᱤ ᱦᱚᱸ ᱚᱱᱟ ᱞᱮᱠᱟᱭ ᱞᱟᱹᱭᱟ᱾ ᱟᱫᱚ ᱤᱧ ᱦᱚᱸ ᱟᱯᱮ ᱟᱹᱛᱩ ᱨᱮᱱ ᱡᱩᱫᱤ ᱵᱟᱨ ᱯᱮ ᱦᱚᱲᱟᱜ ᱟᱭᱳ ᱦᱚᱲ ᱵᱟᱵᱟ ᱦᱚᱲᱟᱜ ᱱᱟᱢᱵᱟᱨ ᱠᱚᱢ ᱮᱢ ᱫᱟᱲᱮᱭᱟᱹᱧ ᱠᱷᱟᱱ, ᱱᱚᱜᱼᱚᱭ ᱡᱮ ᱟᱢ ᱢᱤᱫᱴᱮᱱ ᱜᱚᱴᱟ ᱵᱚᱸᱜᱟ ᱱᱤᱛᱚᱜ ᱵᱟᱠᱚ ᱧᱩᱢᱮᱫ ᱠᱚᱣᱟ, ᱥᱟᱹᱨᱤ ᱥᱟᱹᱨᱤ, ᱥᱟᱹᱨᱤ ᱫᱷᱚᱨᱚᱢ ᱵᱚᱸᱜᱟ ᱵᱩᱨᱩ, ᱢᱟᱨᱟᱝ ᱵᱩᱨᱩ, ᱡᱟᱦᱮᱨ, ᱢᱚᱬᱮ ᱠᱚ ᱛᱩᱨᱩᱭ ᱱᱚᱝᱠᱟ ᱵᱟᱠᱚ ᱯᱟᱥᱱᱟᱣᱮᱫ ᱠᱚᱣᱟ, ᱢᱮᱱᱠᱷᱟᱱ ᱟᱢ ᱫᱚ ᱮᱠᱫᱚᱢ ᱵᱚᱸᱜᱟ ᱠᱷᱚᱱ ᱦᱚᱸ ᱰᱷᱮᱨ ᱠᱚ ᱵᱟᱲᱟᱭ ᱟᱠᱟᱫ ᱢᱮᱭᱟ ᱵᱤᱥᱥᱚ ᱨᱮᱱ᱾ ᱦᱮᱸ, ᱚᱱᱟᱛᱮ ᱤᱧ ᱦᱚᱸ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱟᱨ ᱥᱟᱹᱨᱤ ᱫᱷᱚᱨᱚᱢ ᱜᱚᱵᱮᱥᱚᱠ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ ᱤᱧ ᱪᱟᱞ ᱟᱢᱟ, ᱵᱩᱡᱽ ᱫᱟᱢ? ᱦᱮᱸ, ᱱᱚᱜᱼᱚᱭ ᱡᱮ ᱵᱚᱸᱜᱟ ᱠᱷᱚᱱ ᱦᱚᱸ ᱵᱟᱹᱲᱛᱤ ᱠᱚ ᱧᱩᱢ ᱫᱟᱲᱮ ᱟᱠᱟᱫ ᱢᱮᱭᱟ᱾ ᱦᱮᱸ, ᱚᱱᱠᱟᱱ ᱠᱚᱲᱟ, ᱚᱠᱚᱭ ᱠᱚᱲᱟ ᱚᱱᱠᱟ ᱫᱚᱢ ᱢᱮᱱᱟᱜᱼᱟ? ᱦᱮᱸ? ᱟᱫᱚ ᱛᱟᱹᱣ ᱪᱮᱥᱴᱟ ᱞᱮᱜᱟᱭ ᱢᱮ, ᱡᱩᱫᱤ ᱩᱱᱤ ᱵᱟᱹᱦᱩ ᱡᱩᱫᱤ ᱥᱚᱝᱥᱳᱫᱷᱚᱱ ᱥᱩᱫᱷᱨᱟᱹᱣ ᱠᱟᱛᱮ, ᱡᱩᱫᱤ ᱚᱱᱟ ᱵᱷᱩᱞ ᱤᱭᱟᱹ ᱥᱚᱝᱥᱳᱫᱷᱚᱱ ᱠᱟᱛᱮ ᱡᱩᱫᱤ ᱛᱟᱦᱮᱸ ᱨᱩᱣᱟᱹᱲᱚᱜ ᱠᱷᱟᱱ ᱫᱚ ᱫᱚᱦᱚᱭᱮᱭᱟ ᱥᱮ ᱵᱟᱝ? ᱧᱮᱞ ᱵᱤᱱ, ᱚᱱᱟᱴᱟᱜ ᱫᱚ ᱱᱤᱛᱚᱜ ᱢᱟ ᱱᱟᱦᱟᱜ ᱟᱹᱰᱤ ᱥᱚᱠᱛᱚ ᱡᱤᱞᱤᱧ ᱨᱮᱱᱟᱜ ᱤᱭᱟᱹ ᱠᱟᱱᱟ, ᱚᱱᱟ ᱩᱭᱦᱟᱹᱨ ᱵᱤᱪᱟᱹᱨ ᱞᱤᱧ ᱠᱟᱹᱴᱤᱡ, ᱛᱚᱵᱮ ᱮᱱᱟᱝ ᱜᱮᱞᱤᱧ ᱯᱷᱮᱥᱞᱟ ᱫᱟᱲᱮᱭᱟᱜᱼᱟ᱾ ᱦᱮᱸ, ᱵᱟᱝ, ᱚᱱᱟ ᱫᱚ ᱟᱹᱞᱤᱧ ᱫᱚ ᱪᱟᱯᱟᱣ ᱠᱟᱛᱮ ᱫᱚ ᱵᱟᱹᱞᱤᱧ ᱢᱮᱱᱫᱟ, ᱚᱱᱟ ᱫᱚ ᱯᱩᱨᱟᱹ ᱢᱟᱹᱡᱷᱤ ᱟᱹᱨᱤ ᱛᱮ ᱵᱤᱪᱟᱹᱨ ᱠᱟᱛᱮ ᱡᱩᱫᱤ ᱦᱩᱭᱩᱜ ᱠᱷᱟᱱ, ᱦᱮᱸ, ᱠᱟᱨᱚᱱ ᱚᱱᱠᱟ ᱡᱩᱫᱤ ᱵᱟᱹᱦᱩ ᱠᱩᱲᱤ ᱧᱮᱞ ᱢᱮ, ᱢᱤᱫ ᱡᱟᱭᱜᱟ ᱨᱮ ᱦᱟᱲᱟᱢ ᱵᱩᱲᱦᱤᱢ ᱡᱟᱹᱯᱤᱫᱟ ᱟᱨ ᱚᱱᱟ ᱡᱟᱹᱯᱤᱫ ᱨᱮ ᱡᱩᱫᱤ ᱩᱱᱤ ᱦᱟᱸᱜ ᱢᱤᱫ, ᱢᱚᱱᱮ ᱠᱟᱜ ᱢᱮ ᱢᱤᱫᱴᱟᱝ ᱠᱚᱲᱟ ᱟᱡ ᱮᱴᱟᱜ ᱥᱮᱫ ᱮ ᱫᱩᱞᱟᱹᱲ ᱠᱟᱨᱟ ᱟᱨ ᱟᱢ ᱫᱚ ᱦᱟᱸᱜ ᱯᱩᱨᱟᱹᱢ ᱢᱮᱱᱟ ᱟᱹᱞᱤᱧ ᱫᱚ ᱦᱟᱸᱜ ᱥᱟᱢᱤ ᱥᱛᱨᱤ ᱠᱟᱱᱟᱞᱤᱧ, ᱟᱨ ᱡᱩᱫᱤ ᱚᱱᱟ ᱛᱟᱠ ᱨᱮ ᱡᱩᱫᱤ ᱵᱤᱥᱥᱟᱥᱜᱷᱟᱛᱚᱠᱚᱛᱟ ᱢᱮᱭᱟᱭ, ᱱᱚᱣᱟ ᱛᱚ ᱚᱠᱚᱭ ᱦᱚᱸᱛᱚ ᱵᱟᱠᱚ ᱢᱟᱱᱟᱣ ᱵᱟᱛᱟᱣ ᱦᱟᱛᱟᱣᱟ, ᱦᱮᱸ ᱥᱮ? ᱦᱮᱸ, ᱟᱫᱚ ᱡᱟᱠ, ᱡᱟᱦᱟᱸ ᱞᱮᱠᱟ ᱟᱠᱟᱱ ᱜᱮ, ᱤᱧ ᱦᱚᱸ ᱢᱮᱫ ᱛᱮᱫᱚ ᱦᱟᱸᱜ ᱵᱟᱹᱧ ᱧᱮᱞ ᱟᱠᱟᱫᱟ, ᱤᱭᱩᱴᱩᱵᱽ ᱠᱚᱨᱮ ᱱᱚᱝᱠᱟ ᱤᱧ ᱤᱱᱟᱹ ᱠᱚᱨᱮᱧ ᱧᱮᱞ ᱵᱟᱲᱟ ᱠᱮᱫ ᱠᱷᱟᱱ, ᱢᱤᱫ ᱵᱟᱨ ᱦᱚᱲ ᱠᱚ ᱯᱷᱳᱱᱤᱧ ᱠᱟᱱ ᱠᱷᱟᱱ, ᱟᱹᱰᱤ ᱦᱚᱲ ᱟᱹᱰᱤ ᱨᱚᱠᱚᱢ ᱠᱚ ᱢᱚᱱᱛᱚᱵᱵᱚ ᱠᱟᱛᱮ ᱠᱚ ᱞᱟᱹᱭᱟᱹᱧ ᱠᱟᱱᱟ᱾ ᱟᱫᱚ ᱤᱧ ᱫᱚ ᱦᱟᱸᱜ ᱵᱟᱹᱧ ᱧᱮᱞ ᱟᱠᱟᱫ ᱨᱮᱦᱚᱸ, ᱢᱩᱪᱟᱹᱫ ᱨᱮ ᱤᱧ ᱴᱷᱮᱱ ᱫᱚ ᱦᱟᱸᱜ, ᱤᱧ ᱫᱚ ᱥᱟᱹᱨᱤ ᱪᱷᱟᱲᱟ ᱮᱲᱮ ᱜᱮ ᱵᱟᱹᱧ ᱵᱟᱲᱟᱭᱟ᱾ ᱥᱟᱹᱨᱤ ᱪᱷᱟᱲᱟ ᱮᱲᱮ ᱵᱟᱹᱧ ᱠᱟᱹᱢᱤᱭᱟ, ᱥᱟᱹᱨᱤ ᱪᱷᱟᱲᱟ ᱢᱟᱱᱮ ᱮᱲᱮ ᱵᱟᱹᱧ ᱨᱚᱲᱟ᱾ ᱟᱫᱚ ᱱᱚᱰᱮ ᱫᱚ ᱟᱯᱮᱭᱟᱜ ᱫᱚ ᱥᱟᱹᱨᱤ ᱠᱟᱱᱟ ᱟᱨ ᱮᱲᱮ ᱠᱟᱱᱟ, ᱤᱧ ᱫᱚ ᱪᱤᱠᱟᱹᱛᱮ? ᱢᱮᱫ ᱛᱮ ᱛᱚ ᱟᱨ ᱵᱟᱹᱧ ᱧᱮᱞ ᱟᱠᱟᱫᱼᱟ᱾ ᱦᱮᱸ? ᱦᱳᱭ, ᱦᱳᱭ, ᱦᱳᱭ᱾ ᱦᱮᱸ, ᱛᱟᱦᱞᱮ ᱱᱚᱜᱼᱚ ᱱᱟ ᱠᱚ ᱵᱟᱲᱟᱭ ᱞᱟᱹᱜᱤᱫ ᱜᱮ ᱛᱮᱦᱮᱧ ᱫᱚ ᱟᱢ ᱴᱷᱮᱱ ᱱᱤᱭᱟᱹ ᱜᱮ ᱠᱩᱠᱞᱤ ᱛᱟᱞᱟᱛᱮ ᱠᱩᱠᱞᱤ ᱨᱮᱱᱟᱜ ᱞᱟᱹᱱᱟᱹᱭᱤᱧ ᱦᱟᱛᱟᱣ ᱠᱮᱫᱟ᱾ ᱟᱨ ᱢᱤᱫ ᱫᱤᱱ ᱫᱚᱧ ᱦᱟᱛᱟᱣᱟ ᱟᱢᱨᱮᱱ ᱵᱟᱹᱵᱩ ᱢᱟᱹᱭ ᱛᱤᱠᱤᱱ ᱴᱷᱮᱱ᱾ ᱦᱮᱸ, ᱩᱱᱠᱤᱱ ᱛᱚ ᱵᱟᱱᱟ ᱦᱚᱲ ᱛᱮᱱᱟᱜ ᱢᱟᱭᱟᱢ ᱛᱮ ᱵᱮᱱᱟᱣ ᱜᱤᱫᱽᱨᱟᱹ ᱠᱟᱱ ᱛᱟᱵᱮᱱᱟ ᱠᱤᱱ ᱥᱮ? ᱦᱮᱸ? ᱩᱱᱠᱤᱱ ᱫᱚ ᱮᱲᱮ ᱵᱟᱹᱠᱤᱱ ᱞᱟᱹᱭᱟ᱾ ᱩᱱᱠᱤᱱ ᱮᱲᱮ ᱵᱟᱹᱠᱤᱱ ᱞᱟᱹᱭᱟ, ᱟᱵᱮᱱᱟᱜ ᱟᱹᱛᱩ ᱨᱮᱱ ᱜᱩᱱᱤ ᱜᱩᱨᱤᱵ ᱢᱟᱹᱡᱷᱤ ᱦᱚᱯᱚᱱ, ᱦᱚᱯᱚᱱ ᱮᱨᱟ ᱠᱚ ᱜᱩᱱᱤ ᱜᱩᱨᱤᱵ ᱠᱚ ᱮᱲᱮ ᱵᱟᱠᱚ ᱞᱟᱹᱭᱟ᱾ ᱦᱮᱸ ᱥᱮ ᱵᱟᱝ? ᱟᱫᱚ ᱡᱟᱠ, ᱱᱚᱜᱼᱚᱭ ᱡᱮ ᱥᱚᱢᱚᱭ ᱵᱮᱱ ᱮᱢ ᱠᱮᱫᱟ, ᱟᱨ ᱱᱤᱭᱟᱹ ᱡᱩᱫᱤ, ᱢᱟᱱᱮ, ᱟᱯᱮ ᱛᱚᱯᱮ ᱢᱮᱱ ᱮᱫᱟ ᱡᱮ ᱤᱭᱩᱴᱩᱵᱽ ᱛᱮᱫᱚ ᱵᱟᱝ, ᱟᱢ ᱫᱚ ᱥᱚᱥᱚᱨᱤᱨ ᱨᱮ ᱦᱮᱡ ᱠᱟᱛᱮ ᱱᱚᱰᱮ ᱢᱟᱹᱡᱷᱤ ᱵᱟᱵᱟ ᱡᱟᱦᱟᱸ ᱵᱤᱪᱟᱹᱨ ᱨᱮ, ᱚᱱᱟ ᱫᱚᱯᱮ ᱦᱚᱦᱚ ᱵᱟᱲᱟ ᱟᱠᱟᱫᱮᱭᱟ ᱛᱚ? ᱦᱳᱭ, ᱧᱮᱞ ᱵᱤᱱ ᱥᱮ ᱱᱟᱦᱟᱜ, ᱢᱟᱹᱡᱷᱤ ᱦᱚᱦᱚ ᱟᱠᱟᱫᱮᱭᱟ, ᱵᱷᱤᱰᱤᱭᱳ ᱨᱮ ᱧᱮᱞ ᱵᱤᱱ ᱥᱮ᱾ ᱟᱪᱪᱷᱟ, ᱟᱪᱪᱷᱟ᱾ ᱢᱟᱹᱡᱷᱤ ᱦᱚᱦᱚ ᱟᱠᱟᱫᱮᱭᱟ᱾ ᱚ᱾ ᱟᱫᱚ ᱟᱢ ᱢᱟᱞᱮ ᱥᱮᱯᱮᱧ ᱫᱟᱨᱟᱭᱮᱫ ᱢᱮᱜᱮᱭᱟ, ᱢᱮᱱ ᱟᱠᱟᱫ ᱢᱟᱹᱡᱷᱤ, ᱢᱮᱱ ᱟᱠᱟᱫ ᱜᱮᱭᱟ, ᱦᱤᱡᱩᱜ ᱟᱢ ᱛᱚᱵᱮ ᱛᱚᱞᱮ ᱵᱤᱪᱟᱹᱨᱟ᱾ ᱚ᱾ ᱢᱮᱱ ᱟᱠᱟᱫᱼᱟ᱾ ᱚ᱾ ᱟᱫᱚ ᱟᱡ ᱫᱚ ᱛᱟᱦᱞᱮ ᱩᱱ ᱫᱚ ᱵᱟᱭ ᱥᱩᱨᱩᱜ ᱠᱟᱱᱟ? ᱟᱨ ᱩᱱᱤ ᱥᱩᱨ ᱜᱮ ᱵᱟᱭ ᱥᱩᱨᱩᱜᱼᱟ, ᱟᱨᱦᱚᱸ ᱢᱤᱫ ᱥᱮᱨᱢᱟ ᱵᱟᱫᱮ ᱦᱤᱡᱩᱜᱼᱟᱭ, ᱦᱤᱡᱩᱜᱼᱟᱭ, ᱟᱨᱦᱚᱸ ᱦᱤᱡᱩᱜᱼᱟᱭ, ᱚᱱᱮ ᱨᱮᱠᱚᱨᱰᱟᱭ᱾ ᱚ᱾ ᱟᱨ ᱟᱲᱟᱜ ᱠᱟᱜᱼᱟᱭ᱾ ᱚ᱾ ᱱᱤᱭᱟᱹ ᱫᱷᱟᱣ ᱦᱮᱡ ᱞᱮᱱ ᱜᱮᱭᱟ, ᱚᱱᱮ ᱢᱮᱱ ᱢᱮ 13 ᱛᱟᱹᱨᱤᱠᱷ ᱥᱮ ᱛᱤᱥ ᱦᱮᱡ ᱞᱮᱱ ᱜᱮ ᱫᱚ, ᱢᱮᱱᱮᱫ ᱫᱚ, ᱥᱩᱠᱩᱞ ᱵᱟᱨ ᱯᱟᱞᱮ᱾ ᱚ᱾ ᱥᱩᱠᱩᱞ ᱵᱟᱨ ᱪᱮ ᱥᱳᱢᱵᱟᱨ ᱨᱮ ᱦᱮᱡ ᱞᱮᱱᱟ ᱛᱟᱦᱮᱸᱫ᱾ ᱮᱱᱠᱷᱟᱱ ᱚᱱᱮ ᱟᱫᱚ ᱩᱱᱤ ᱫᱚ ᱦᱤᱡᱩᱜ ᱠᱟᱱᱟ, ᱚᱱᱮ ᱜᱩᱯ ᱩᱛᱟᱹᱨ ᱨᱮ ᱚᱱᱮ ᱨᱮᱠᱚᱨᱰ ᱛᱚᱨᱟᱭᱮᱫᱼᱟᱭ᱾ ᱟᱪᱪᱷᱟ, ᱡᱚᱠᱷᱚᱱ ᱱᱚᱜᱼᱚᱭ, ᱛᱤᱥᱮ ᱦᱮᱡ ᱞᱮᱱᱟ ᱱᱚᱰᱮ ᱟᱯᱮ ᱴᱷᱮᱡ? ᱟᱞᱮ ᱴᱷᱮᱱ ᱫᱚ ᱛᱤᱥᱮ ᱦᱮᱡᱼᱟ? ᱩᱱᱟᱹᱜ ᱵᱟᱹᱞᱤᱧ ᱩᱭᱦᱟᱹᱨᱮᱜᱼᱟ, ᱞᱮᱠᱤᱱ ᱦᱮᱡ ᱞᱮᱱᱟᱭ ᱛᱟᱦᱮᱸᱫ᱾ ᱚ᱾ ᱢᱟᱹᱡᱷᱤ ᱚᱲᱟᱜ ᱦᱮᱡ ᱞᱮᱱᱟᱭ ᱛᱟᱦᱮᱸᱫ᱾ ᱟᱫᱚ ᱜᱟᱞᱢᱟᱨᱟᱣ ᱟᱞᱮ ᱢᱮᱱ ᱠᱮᱜᱼᱟ ᱞᱮ, ᱟᱫᱚ ᱩᱱᱤ ᱜᱟᱞᱢᱟᱨᱟᱣ, ᱟᱫᱚ ᱩᱱᱤ ᱫᱚ ᱦᱟᱱᱮ ᱦᱟᱱᱮᱢ ᱨᱮᱠᱚᱨᱰᱮᱜᱼᱟ, ᱨᱮᱠᱚᱨᱰ ᱠᱟᱛᱮ ᱯᱷᱤᱨ ᱟᱲᱟᱜ ᱠᱟᱫᱟᱭ, ᱢᱟᱹᱡᱷᱤᱭᱟᱜ ᱠᱚᱭ ᱟᱲᱟᱜ ᱠᱟᱫᱟ᱾ ᱮᱱᱠᱷᱟᱱ ᱟᱢ ᱫᱚ ᱮᱱᱠᱷᱟᱱ ᱫᱚ ᱴᱷᱤᱠᱟᱹᱜ ᱠᱟᱱᱟᱢ, ᱟᱢ ᱫᱚ ᱵᱤᱪᱟᱹᱨ ᱫᱚ ᱵᱟᱢ ᱧᱟᱢ ᱠᱟᱱᱟ, ᱚᱱᱟ ᱫᱚ ᱨᱮᱠᱚᱨᱰ ᱵᱮᱱᱟᱣᱮᱫ ᱟᱢ ᱟᱨᱮᱢ ᱟᱲᱟᱜ ᱠᱟᱜ ᱞᱟᱹᱜᱤᱫ, ᱟᱢ ᱫᱚ ᱯᱩᱭᱥᱟᱹ ᱞᱟᱹᱜᱤᱫ ᱮᱢ ᱜᱟᱞᱢᱟᱨᱟᱣ ᱥᱟᱱᱟᱭᱮᱢ ᱠᱟᱱᱟ᱾ ᱚ᱾ ᱢᱤᱫᱴᱤᱡ ᱦᱩᱱᱟᱹᱝ ᱵᱤᱪᱟᱹᱨᱮ ᱧᱟᱢ ᱠᱷᱟᱱ ᱢᱤᱫᱴᱤᱡ ᱦᱩᱱᱟᱹᱝ ᱚᱱᱟ ᱤᱭᱩᱴᱩᱵᱽ ᱨᱮ ᱟᱨᱦᱚᱸ ᱟᱲᱟᱜᱟ᱾ ᱚ, ᱛᱟᱦᱞᱮ ᱟᱫᱚ ᱱᱚᱰᱮ ᱡᱟᱦᱟᱸ ᱵᱩᱡᱩᱜ ᱠᱟᱱᱟ ᱠᱟᱛᱷᱟ ᱨᱮ, ᱮᱠᱷᱚᱱ ᱦᱟᱸᱜ ᱤᱧ ᱦᱟᱸᱜ ᱢᱮᱫ ᱛᱮᱫᱚ ᱦᱟᱸᱜ ᱵᱟᱹᱧ ᱧᱮᱞ ᱠᱟᱫ ᱛᱟᱯᱮᱭᱟ, ᱱᱚᱣᱟ ᱞᱩᱛᱩᱨ ᱠᱚᱛᱮ ᱜᱮ ᱮᱵᱚᱝ ᱡᱟᱧ ᱩᱢᱟᱹᱱ ᱮᱫᱟ᱾ ᱟᱫᱚ ᱡᱮᱦᱮᱛᱩ ᱢᱟᱹᱡᱷᱤ ᱵᱟᱵᱟ ᱵᱟᱭ ᱵᱤᱪᱟᱹᱨ ᱞᱮᱫ ᱛᱮ ᱟᱡ ᱫᱚ ᱚᱱᱠᱟᱭ ᱢᱚᱱᱮᱭᱮᱫᱟ᱾ ᱦᱮᱸ, ᱛᱟᱦᱞᱮ ᱟᱫᱚ ᱫᱮᱱ ᱢᱟᱹᱡᱷᱤ ᱵᱟᱵᱟ ᱩᱱ ᱫᱚ ᱫᱳᱥ ᱧᱮᱞ ᱛᱟᱭ ᱢᱟ, ᱥᱮ ᱪᱮᱫ ᱞᱮᱠᱟ? ᱫᱳᱥ ᱛᱟᱭ ᱧᱮᱞ ᱢᱟᱭ ᱠᱷᱟᱱ ᱫᱚ ᱪᱮᱫᱟᱜ ᱮᱢ ᱦᱤᱡᱩᱜ ᱠᱟᱱᱟ ᱮᱱᱠᱷᱟᱱ ᱫᱚ? ᱵᱟᱭ ᱵᱤᱪᱟᱹᱨᱮᱫ ᱠᱷᱟᱱ ᱫᱚ ᱪᱮᱫᱟᱜ ᱮᱢ ᱦᱤᱡᱩᱜ ᱠᱟᱱᱟ? ᱟᱢᱟᱜ ᱯᱟᱹᱛᱭᱟᱹᱣ ᱡᱩᱫᱤ ᱵᱟᱹᱪᱩᱜ ᱟᱱᱟ, ᱮᱱᱠᱷᱟᱱ ᱪᱮᱫᱟᱜ ᱩᱱᱤ ᱴᱷᱮᱱ ᱪᱟᱞᱟᱜ ᱠᱟᱱᱟ ᱟᱨᱦᱚᱸ? ᱦᱮᱸ, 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 ᱦᱮᱸ᱾ ᱟᱢᱟᱜ ᱯᱟᱹᱛᱭᱟᱹᱣ ᱵᱟᱹᱪᱩᱜ ᱟᱱᱟ, ᱵᱟᱭ ᱵᱤᱪᱟᱹᱨᱟ, ᱮᱱᱠᱷᱟᱱ ᱩᱱᱤ ᱴᱷᱮᱱ ᱪᱮᱫᱟᱜ ᱮᱢ ᱪᱟᱞᱟᱜ ᱠᱟᱱᱟ? ᱟᱪᱪᱷᱟ, ᱟᱪᱪᱷᱟ᱾ ᱢᱟᱲᱟᱝ ᱠᱷᱚᱱᱟᱜ ᱟᱢᱟᱜ ᱥᱮᱯᱮᱧ ᱫᱟᱨᱟᱢ ᱟᱠᱟᱫ ᱢᱮᱭᱟ, ᱦᱤᱡᱩᱜ ᱟᱠᱟᱫ ᱢᱮᱭᱟ, ᱦᱚᱦᱚ ᱟᱠᱟᱫ ᱢᱮᱭᱟ, ᱟᱨ ᱱᱤᱛᱚᱜ ᱪᱟᱞᱟᱣ ᱮᱱᱟᱢ ᱟᱨᱦᱚᱸ ᱵᱤᱪᱟᱹᱨ ᱞᱟᱹᱜᱤᱫ, ᱛᱟᱭᱱᱚᱢ ᱫᱚ ᱢᱟᱱᱮᱢ ᱟᱲᱟᱜᱮᱜᱼᱟ ᱵᱷᱤᱰᱤᱭᱳ᱾ ᱮᱱᱠᱷᱟᱱ ᱟᱢ ᱫᱚᱢ ᱴᱷᱤᱠᱟᱹᱜ ᱠᱟᱱᱟ, ᱟᱢ ᱫᱚ ᱵᱤᱪᱟᱹᱨ ᱫᱚ ᱠᱷᱚᱡᱽ ᱫᱚ ᱵᱟᱢ ᱠᱷᱚᱡᱽ ᱠᱟᱱᱟ, ᱵᱷᱤᱰᱤᱭᱳ ᱵᱮᱱᱟᱣ ᱜᱮᱢ ᱠᱷᱚᱡᱽ ᱠᱟᱱᱟ᱾ ᱦᱮᱸ, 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 ᱦᱮᱸ᱾ ᱟᱫᱚ ᱟᱪᱪᱷᱟ, ᱛᱟᱦᱞᱮ ᱴᱷᱤᱠ ᱜᱮᱭᱟ, ᱤᱱᱠᱟᱹ ᱜᱮᱵᱚᱱ ᱜᱟᱞᱢᱟᱨᱟᱣᱟ᱾ ᱦᱮᱸ, ᱟᱫᱚ ᱛᱟᱦᱞᱮ ᱜᱚᱝᱠᱮ ᱢᱩᱪᱟᱹᱫ ᱠᱮᱫᱟ ᱞᱟᱝ᱾ ᱟᱫᱚ ᱢᱮᱱᱫᱟᱹᱧ ᱛᱟᱦᱞᱮ ᱟᱢᱨᱮᱱ ᱚᱲᱟᱜ ᱮᱨᱟ ᱫᱚ ᱛᱤᱱᱟᱹᱜ ᱫᱤᱱ ᱵᱟᱦᱨᱮ ᱨᱮ ᱢᱮᱱᱟᱭᱟ ᱱᱤᱛᱚᱜ? 2 ᱥᱮᱨᱢᱟ ᱦᱩᱭᱮᱱᱟ, 2 ᱥᱮᱨᱢᱟ᱾ ᱟᱨ ᱟᱸᱜᱤᱨ ᱠᱟᱛᱮ ᱫᱚ ᱛᱤᱱᱟᱹᱜ ᱫᱤᱱᱮ ᱛᱟᱦᱮᱸ ᱞᱮᱱᱟ? ᱟᱸᱜᱤᱨ ᱠᱟᱛᱮ ᱜᱮ ᱩᱱᱤ 2 ᱥᱮᱨᱢᱟ ᱦᱩᱭᱱᱟ, 2 ᱥᱮᱨᱢᱟ ᱠᱷᱚᱱᱟᱜ ᱛᱤᱱᱟᱹᱜ ᱢᱟᱨᱪ, ᱮᱯᱨᱤᱞ, ᱢᱮ, ᱡᱩᱱ, ᱡᱩᱞᱟᱭ, ᱡᱩᱞᱟᱭ ᱪᱟᱞᱟᱜ ᱠᱟᱱᱟ ᱪᱮ? ᱦᱮᱸ, ᱱᱚᱣᱟ ᱫᱚ ᱡᱩᱱ, ᱱᱤᱛᱚᱜ ᱛᱮᱦᱮᱧ 2 ᱛᱟᱹᱨᱤᱠᱷ ᱦᱩᱭ ᱠᱟᱱᱟ᱾ ᱡᱩᱱ ᱠᱟᱱᱟ ᱪᱮ? ᱢᱟᱨᱪ, ᱮᱯᱨᱤᱞ, ᱢᱮ, ᱡᱩᱱ, 4 ᱢᱟᱹᱦᱱᱟᱹ ᱦᱩᱭᱱᱟ᱾ ᱟᱪᱪᱷᱟ, ᱟᱪᱪᱷᱟ᱾ 2 ᱥᱟᱞ, 2 ᱥᱟᱞ 4 ᱢᱟᱹᱦᱱᱟᱹ ᱦᱩᱭᱱᱟ᱾ ᱚ, ᱟᱫᱚ ᱱᱤᱛᱚᱜ ᱡᱮ ᱱᱚᱛᱮ ᱟᱸᱜᱤᱨ ᱚᱵᱚᱥᱛᱷᱟ ᱨᱮ ᱢᱮᱱᱟᱭᱟ ᱥᱮ ᱪᱮᱫ ᱞᱮᱠᱟ ᱚᱵᱚᱥᱛᱷᱟ ᱨᱮ ᱢᱮᱱᱟᱭᱟ ᱱᱤᱛᱚᱜ ᱫᱚ? ᱱᱤᱛᱚᱜ ᱢᱟ ᱡᱟᱦᱟᱸ ᱞᱮᱠᱟ ᱟᱞᱮ ᱢᱟᱞᱮ ᱧᱮᱞ ᱟᱠᱟᱫᱮ ᱜᱮ, ᱟᱸᱜᱤᱨ ᱚᱵᱚᱥᱛᱷᱟ ᱨᱮᱜᱮ ᱢᱮᱱᱟᱭᱟ ᱱᱤᱛᱚᱜ ᱢᱟ, ᱟᱡ ᱥᱟᱞᱟᱜ ᱜᱮ ᱢᱮᱱᱟᱭ ᱫᱚ᱾ ᱩᱱᱤ ᱠᱚᱲᱟ ᱥᱟᱶ ᱜᱮ? ᱦᱮᱸ, ᱩᱱᱤ ᱠᱚᱲᱟ ᱥᱟᱞᱟᱜ ᱜᱮ᱾ ᱟᱨ ᱩᱱᱤ ᱠᱚᱲᱟ ᱥᱟᱶ ᱛᱮᱜᱮ ᱱᱤᱛᱚᱜ ᱫᱚ ᱛᱟᱦᱞᱮ ᱚᱠᱟᱨᱮ ᱛᱟᱢᱤᱞᱱᱟᱲᱩ ᱥᱮ ᱚᱸᱰᱮ ᱜᱮ ᱢᱮᱱᱟᱜ ᱠᱤᱱᱟ ᱥᱮ ᱪᱮᱫ? ᱦᱳᱭ, ᱟᱫᱚ ᱱᱩᱭ ᱢᱟ ᱵᱷᱤᱰᱤᱭᱳ ᱵᱮᱱᱟᱣ ᱦᱚᱸ ᱵᱟᱭ ᱜᱟᱱ ᱫᱚ, ᱪᱮᱠᱟᱭ ᱵᱷᱤᱰᱤᱭᱳ ᱵᱮᱱᱟᱣᱮᱫᱼᱟ ᱱᱩᱭ? ᱚᱠᱚᱭ ᱵᱷᱤᱰᱤᱭᱳ ᱵᱮᱱᱟᱣ ᱵᱟᱭ ᱜᱟᱱᱟ? ᱟᱹᱞᱤᱧ ᱮᱨᱟ ᱛᱮᱫ, ᱩᱱᱤ ᱢᱟ ᱟᱱᱯᱟᱲ ᱜᱟᱣᱟᱨ ᱜᱮᱭᱟᱭ᱾ ᱟᱱᱯᱚᱲ ᱜᱮᱭᱟᱭ? ᱪᱮᱠᱟᱭ ᱚᱞ ᱫᱟᱲᱮᱭᱟᱜᱼᱟ? ᱟᱵᱤᱱ ᱡᱟᱦᱟᱸ ᱜᱮ ᱢᱮᱱ, ᱤᱭᱟᱹ ᱢᱮᱛᱟᱭ ᱵᱤᱱ ᱥᱮ, ᱫᱮᱞᱟ ᱥᱮ ᱧᱟᱯᱟᱢ ᱠᱟᱛᱮ ᱢᱮᱛᱟᱭ, ᱚᱞ ᱦᱚᱪᱚᱭ ᱢᱮ ᱥᱮ, ᱚᱞ ᱫᱟᱲᱮᱭᱟᱜᱼᱟ ᱥᱮ ᱡᱟᱦᱟᱱᱟᱜ ᱜᱮ᱾ ᱟᱡ ᱡᱟᱦᱟᱸ ᱜᱮ ᱮᱰᱤᱴ ᱟᱠᱟᱫᱼᱟᱭ, ᱮᱰᱤᱴ ᱟᱠᱟᱫ, ᱚᱱᱟ ᱠᱚᱜᱮ ᱠᱩᱞᱤ ᱨᱩᱣᱟᱹᱲᱮ ᱵᱤᱱ ᱥᱮ ᱥᱟᱢᱟᱝ ᱥᱟᱢᱟᱝ ᱨᱮ, ᱮᱱᱠᱷᱟᱱ ᱤᱧ ᱢᱮᱱᱟ ᱡᱮ ᱟᱡ ᱮ ᱚᱞᱮᱫᱼᱟ᱾ ᱚ, ᱛᱟᱦᱞᱮ ᱟᱡ ᱫᱚ ᱮᱰᱤᱴ ᱦᱚᱸ ᱵᱟᱭ ᱫᱟᱲᱮᱭᱟᱜᱼᱟ ᱟᱨ ᱢᱟᱱᱮ ᱚᱞ ᱠᱚᱦᱚᱸ ᱵᱟᱭ ᱫᱟᱲᱮᱭᱟᱜᱼᱟ? ᱵᱟᱭ ᱫᱟᱲᱮᱭᱟᱜᱼᱟ, ᱱᱩᱭ ᱫᱚ ᱠᱷᱟᱹᱞᱤ ᱜᱮ ᱢᱮᱱᱮᱫᱼᱟ ᱱᱩᱭ ᱫᱚ, ᱚᱱᱟ ᱚ, ᱛᱟᱦᱞᱮ ᱩᱱᱤ ᱟᱸᱜᱤᱨ ᱟᱠᱟᱱ ᱠᱚᱲᱟ ᱜᱮ ᱚᱱᱟ ᱠᱚᱫᱚ ᱡᱚᱛᱚᱭ ᱠᱟᱹᱢᱤᱭᱟ ᱥᱮ ᱪᱮᱫ? ᱮᱰᱤᱴ, ᱦᱳᱭ, ᱩᱱᱤ ᱥᱮᱱ ᱜᱮ, ᱟᱹᱰᱤ ᱥᱮᱱᱟᱭ᱾ ᱚ, ᱱᱚᱣᱟ ᱛᱟᱦᱚᱞᱮ ᱦᱟᱦᱟᱲᱟᱜ ᱥᱟᱹᱨᱤ ᱫᱷᱚᱨᱚᱢ ᱥᱟᱹᱨᱤ ᱠᱷᱚᱵᱚᱨᱮᱢ ᱞᱟᱹᱭ ᱠᱮᱫᱟ ᱜᱚᱢᱠᱮ, ᱟᱹᱰᱤ ᱟᱹᱰᱤ ᱥᱟᱨᱦᱟᱣ᱾ ᱟᱹᱵᱤᱱ ᱠᱩᱞᱤ, ᱟᱹᱵᱤᱱ ᱥᱟᱢᱟᱝ ᱥᱟᱢᱟᱝ ᱧᱟᱯᱟᱢ ᱵᱤᱱ, ᱟᱨ ᱡᱟᱦᱟᱸ ᱟᱡ ᱚᱰᱚᱠ ᱟᱠᱟᱫ, ᱚᱞ ᱟᱠᱟᱫ, ᱮᱰᱤᱴ ᱟᱠᱟᱫ, ᱚᱱᱟ ᱠᱚ, ᱚᱱᱟ ᱠᱚᱨᱮ ᱜᱮ, ᱚᱱᱟᱴᱟᱜ ᱜᱮ ᱚᱞ ᱦᱚᱪᱚᱭ ᱵᱤᱱ ᱥᱮ᱾ ᱟᱪᱪᱷᱟ, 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 ᱟᱪᱪᱷᱟ᱾ ᱚ᱾ ᱟᱪᱪᱷᱟ ᱜᱚᱢᱠᱮ, ᱴᱷᱤᱠ ᱜᱮᱭᱟ ᱛᱟᱦᱚᱞᱮ, ᱟᱹᱰᱤ ᱟᱹᱰᱤ ᱥᱟᱨᱦᱟᱣ᱾ ᱟᱨ ᱱᱤᱭᱟᱹ ᱛᱮ ᱟᱢ ᱴᱷᱮᱱ ᱟᱨᱚ ᱢᱤᱫᱴᱮᱡ ᱟᱨᱫᱟᱥ ᱛᱟᱦᱮᱸᱭᱮᱱᱟ, ᱟᱛᱳ ᱨᱮᱱ, ᱛᱮᱦᱮᱧ ᱫᱚ ᱦᱟᱸᱜ ᱟᱫᱚ ᱦᱟᱸᱜ ᱵᱟᱹᱧ ᱵᱮᱛᱤ ᱵᱮᱥᱛᱚ ᱢᱮᱭᱟ, ᱜᱟᱯᱟ ᱢᱮᱭᱟᱝ ᱦᱳᱠ, ᱩᱱᱠᱩ ᱟᱛᱳ ᱨᱮᱱ ᱵᱟᱨ ᱯᱮ ᱦᱚᱲᱟᱜ, ᱩᱱᱤ ᱢᱟᱹᱡᱷᱤ ᱵᱟᱵᱟᱣᱟᱜ ᱯᱷᱳᱱ ᱱᱟᱢᱵᱟᱨ ᱟᱨ ᱟᱛᱳ ᱨᱮᱱ ᱟᱭᱳ ᱦᱚᱲᱟᱜ ᱟᱨ ᱵᱟᱵᱟ ᱦᱚᱲᱟᱜ ᱟᱡ ᱜᱮ ᱠᱩᱞᱤᱭᱮ ᱵᱤᱱ ᱥᱮ, ᱟᱡ ᱱᱟᱦᱟᱜ ᱠᱩᱞᱤᱭᱮ ᱵᱤᱱ ᱥᱮ, ᱟᱡ ᱜᱮ ᱞᱟᱹᱭ ᱟᱵᱤᱱᱟᱭ ᱱᱟᱦᱟᱜ, ᱟᱡ ᱱᱟᱢᱵᱟᱨ ᱢᱮᱱᱟᱜ ᱛᱟᱭᱟ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ ᱛᱟᱦᱚᱞᱮ, ᱟᱹᱰᱤ ᱟᱹᱰᱤ ᱥᱟᱨᱦᱟᱣ᱾ ᱟᱨ ᱡᱟᱠ, ᱮᱠᱷᱚᱱ ᱥᱩᱨ ᱦᱚᱲ ᱢᱟ ᱟᱵᱮᱱ ᱦᱟᱸᱜ ᱵᱮᱱ ᱥᱟᱺᱜᱤᱧ ᱠᱟᱱ ᱜᱮᱭᱟ, ᱛᱚ ᱟᱯᱮ ᱫᱚ ᱥᱚᱞᱦᱮ ᱨᱮᱱᱟᱜ ᱜᱮᱯᱮ ᱪᱮᱥᱴᱟ ᱟᱠᱟᱫᱟ, ᱤᱧ ᱦᱟᱸᱜ ᱟᱨᱚᱧ ᱪᱮᱥᱴᱟᱭᱮᱫᱟ ᱟᱛᱳ ᱠᱚᱨᱮᱱ ᱦᱚᱲ ᱴᱷᱮᱱ ᱥᱟᱹᱨᱤ ᱵᱟᱲᱟᱭ ᱞᱟᱹᱜᱤᱫ ᱛᱮ᱾ ᱦᱮᱸ, ᱟᱨ ᱱᱚᱣᱟ ᱥᱟᱹᱨᱤ ᱡᱮᱢᱚᱱ, ᱱᱤᱛᱚᱜ ᱛᱚ ᱟᱵᱮᱱ ᱦᱚᱸᱛᱚ ᱢᱟᱱᱚᱥᱤᱠ ᱴᱮᱱᱥᱮᱱ ᱛᱮᱵᱮᱱ ᱵᱷᱩᱜᱚᱜ ᱠᱟᱱ ᱜᱮᱭᱟ ᱵᱷᱟᱹᱞᱤ ᱜᱮ, ᱥᱮ ᱵᱟᱝ? ᱠᱟᱨᱚᱱ ᱱᱚᱜᱼᱚᱭ ᱱᱤᱛᱚᱜ ᱩᱱᱠᱤᱱ ᱵᱟᱨᱭᱟ ᱜᱤᱫᱽᱨᱟᱹ ᱛᱟᱦᱚᱞᱮ ᱛᱚ ᱚᱞᱚᱜ ᱯᱟᱲᱦᱟᱣ ᱦᱚᱪᱚᱭᱮᱫ ᱠᱤᱱᱟ ᱵᱮᱱ ᱥᱮ ᱪᱮᱫ ᱵᱮᱱ ᱠᱟᱹᱢᱤ ᱦᱚᱪᱚᱭᱮᱫ ᱠᱤᱱᱟ? ᱚᱞᱚᱜ ᱯᱟᱲᱦᱟᱜ ᱠᱟᱱᱟ ᱠᱤᱱ ᱱᱤᱛᱚᱜ ᱫᱚ᱾ ᱴᱷᱤᱠ ᱜᱮᱭᱟ, ᱢᱟ ᱛᱟᱦᱚᱞᱮ ᱟᱹᱰᱤ ᱟᱹᱰᱤ ᱥᱟᱨᱦᱟᱣ᱾ ᱦᱮᱸ, ᱟᱨᱚ ᱱᱚᱣᱟ ᱯᱚᱨᱚᱵᱚᱨᱛᱤ ᱦᱟᱸᱜ ᱵᱟᱲᱟᱭ ᱞᱮᱠᱷᱟᱱ ᱦᱟᱸᱜ ᱱᱚᱣᱟ ᱤᱧ ᱦᱟᱸᱜ ᱛᱩᱱᱠᱷᱤ ᱛᱚᱞᱟᱥ ᱫᱤᱧ ᱡᱮ ᱚᱠᱚᱭᱟᱜ ᱥᱟᱹᱨᱤ, ᱚᱠᱚᱭᱟᱜ ᱮᱲᱮ, ᱠᱟᱨᱚᱱ ᱩᱱᱤ ᱦᱚᱸ ᱩᱱᱤ ᱞᱮᱠᱟᱭ ᱞᱟᱹᱭ ᱤᱫᱤᱭᱟ, ᱮᱵᱚᱝ ᱟᱢ ᱦᱚᱸ ᱢᱤᱫᱴᱮᱱ ᱜᱟᱨᱡᱮᱱ ᱠᱟᱱᱟᱢ ᱡᱮᱦᱮᱛᱩ, ᱟᱢ ᱛᱚ ᱡᱮᱦᱮᱛᱩ ᱡᱟᱭᱡᱩᱜᱽ ᱫᱚᱦᱚ ᱞᱟᱹᱜᱤᱫ ᱜᱮᱛᱚᱢ ᱟᱹᱜᱩ ᱞᱮᱫᱮᱭᱟ, ᱦᱮᱸ ᱥᱮ? ᱢᱤᱫ ᱫᱤᱱ ᱞᱟᱹᱜᱤᱫ ᱫᱚ ᱵᱟᱝ᱾ ᱟᱫᱚ ᱚᱱᱠᱟ ᱡᱩᱫᱤ ᱵᱟᱹᱲᱤᱡ ᱠᱟᱱ ᱠᱷᱟᱱ, ᱚᱱᱟ ᱵᱟᱹᱲᱤᱡ ᱪᱤᱠᱟᱹᱛᱮ ᱥᱩᱫᱷᱨᱟᱹᱜᱼᱟ? ᱛᱚ ᱴᱷᱤᱠ ᱜᱮᱭᱟ, ᱢᱟ ᱤᱧ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ᱾ ᱟᱨᱚ ᱯᱚᱨᱚᱵᱚᱨᱛᱤ ᱫᱚᱨᱠᱟᱨᱚᱜ ᱠᱷᱟᱱ ᱩᱱ ᱫᱚ ᱦᱟᱸᱜ ᱤᱧ ᱯᱷᱳᱱ ᱟᱢᱟ, ᱦᱮᱸ ᱥᱮ? ᱴᱷᱤᱠ ᱜᱮᱭᱟ᱾ ᱦᱮᱸ, ᱴᱷᱤᱠ ᱜᱮᱭᱟ, ᱢᱟ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾